ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱥᱤᱞᱟᱵᱚᱥ ᱥᱟᱛᱟᱢ ᱯᱚᱛᱚᱵ ᱥᱟᱶ ᱵᱚᱱ ᱧᱟᱯᱟᱢᱟ᱾ ᱚᱱᱮ ᱠᱚ ᱢᱮᱱᱟ, ᱡᱟᱦᱟᱸᱭ ᱚᱞᱪᱤᱠᱤ ᱡᱩᱫᱤ ᱪᱮᱫᱚᱜ ᱠᱟᱱᱟᱭ, ᱯᱳᱭᱞᱳ ᱨᱮ ᱱᱚᱣᱟᱭ ᱯᱟᱲᱦᱟᱣ ᱢᱟ, ᱮᱱᱠᱷᱟᱱ ᱩᱱᱤ ᱫᱚ ᱚᱞᱪᱤᱠᱤ ᱟᱹᱰᱤ ᱵᱷᱟᱹᱜᱤ ᱞᱮᱠᱟᱭ ᱪᱮᱫ ᱫᱟᱲᱮᱭᱟᱜᱼᱟ᱾ ᱱᱚᱣᱟ ᱯᱩᱛᱷᱤ ᱠᱷᱚᱱ ᱚᱞᱪᱤᱠᱤ ᱪᱮᱫ ᱟᱠᱟᱱ ᱦᱚᱲ ᱠᱚᱫᱚ ᱟᱹᱲᱟᱹ ᱠᱚ ᱜᱟᱵᱟᱱ ᱨᱮ ᱵᱟᱠᱚ ᱦᱩᱲᱟᱹᱜᱟ᱾ ᱩᱱᱠᱩ ᱫᱚ ᱟᱹᱰᱤ ᱵᱷᱟᱹᱜᱤ ᱞᱮᱠᱟ ᱚᱞᱪᱤᱠᱤ ᱚᱞ ᱠᱚ ᱪᱮᱫ ᱫᱟᱲᱮᱭᱟᱜᱼᱟ᱾ ᱚᱱᱟ ᱫᱤᱥᱟᱹ ᱠᱟᱛᱮ ᱜᱮ ᱛᱮᱦᱮᱧ ᱫᱚ ᱱᱚᱣᱟ ᱚᱞ ᱪᱮᱢᱮᱫ ᱯᱩᱛᱷᱤ ᱱᱚᱰᱮᱧ ᱫᱮᱠᱷᱟᱣ ᱟᱵᱚ ᱠᱟᱱᱟ᱾ ᱟᱨ ᱡᱚᱛᱚ ᱜᱮᱵᱚᱱ ᱵᱟᱲᱟᱭᱟ, ᱱᱚᱣᱟ ᱚᱞ ᱪᱮᱢᱮᱫ ᱯᱩᱛᱷᱤ ᱦᱚᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱮ ᱚᱞ ᱞᱮᱫ ᱛᱟᱦᱮᱱᱚᱜᱼᱮ᱾ ᱱᱚᱰᱮ ᱫᱚ ᱟᱹᱲᱟᱹ ᱠᱚ ᱚᱠᱟ ᱞᱮᱠᱟ ᱵᱚᱱ ᱜᱟᱵᱟᱱᱟ, ᱮᱛᱚᱦᱚᱵ ᱠᱷᱚᱱ ᱢᱤᱢᱤᱫᱴᱟᱝ ᱚᱞ ᱦᱚᱛᱮᱛᱮ ᱚᱱᱟ ᱠᱚ ᱥᱩᱨ ᱥᱩᱨ ᱫᱚᱦᱚ ᱠᱟᱛᱮ ᱚᱠᱟ ᱞᱮᱠᱟ ᱟᱹᱲᱟᱹ ᱠᱚᱵᱚᱱ ᱜᱟᱞᱟᱝ ᱜᱟᱵᱟᱱᱟ ᱥᱮ ᱚᱠᱟ ᱞᱮᱠᱟᱱ ᱟᱲᱟᱝᱚᱜ ᱠᱟᱱ ᱟᱹᱲᱟᱹ ᱠᱚ ᱚᱠᱟ ᱞᱮᱠᱟ ᱵᱚᱱ ᱜᱟᱞᱟᱝ ᱜᱟᱵᱟᱱᱟ, ᱚᱱᱟ ᱠᱚ ᱱᱚᱰᱮ ᱡᱚᱛᱚᱭ ᱞᱟᱹᱭ ᱟᱠᱟᱫᱼᱟ᱾ ᱠᱟᱹᱴᱤᱡ ᱠᱟᱹᱴᱤᱡ ᱟᱹᱲᱟᱹ ᱠᱷᱚᱱ ᱮᱛᱚᱦᱚᱵ ᱠᱟᱛᱮ ᱢᱟᱨᱟᱝ ᱢᱟᱨᱟᱝ ᱟᱹᱲᱟᱹ ᱫᱷᱟᱹᱵᱤᱡ ᱮ ᱞᱟᱹᱭ ᱟᱠᱟᱫᱼᱟ᱾ ᱟᱨ ᱚᱱᱟ ᱟᱹᱲᱟᱹ ᱠᱚᱨᱮ ᱟᱵᱚ ᱴᱩᱰᱟᱹᱜ ᱪᱤᱠᱤ ᱠᱚ ᱚᱠᱟ ᱞᱮᱠᱟ ᱵᱚᱱ ᱵᱮᱵᱷᱟᱨᱟ, ᱚᱱᱟ ᱦᱚᱸ ᱱᱚᱰᱮ ᱞᱟᱹᱭ ᱥᱟᱸᱜᱮ ᱟᱠᱟᱫᱼᱟ᱾ ᱫᱮᱞᱟ ᱮᱱᱠᱷᱟᱱ, ᱡᱟᱦᱟᱸᱭ ᱠᱚ ᱯᱮ ᱪᱮᱫᱚᱜ ᱠᱟᱱ ᱛᱟᱵᱚᱱᱟ, ᱱᱚᱰᱮ ᱠᱷᱚᱱ ᱪᱮᱫᱚᱜ ᱛᱟᱵᱚᱱ ᱯᱮ ᱟᱨ ᱟᱹᱰᱤ ᱱᱟᱯᱟᱭ ᱥᱟᱺᱦᱤᱡ, ᱟᱹᱰᱤ ᱵᱷᱟᱹᱜᱤ ᱥᱟᱺᱦᱤᱡ ᱪᱮᱫᱚᱜ ᱛᱟᱵᱚᱱ ᱯᱮ᱾ ᱟᱹᱲᱟᱹ ᱠᱚ ᱚᱞ ᱨᱮ, ᱜᱟᱞᱟᱝ ᱜᱟᱵᱟᱱ ᱨᱮ ᱱᱟᱥᱮ ᱦᱚᱸ ᱟᱞᱚᱯᱮ ᱟᱫ ᱛᱟᱵᱚᱱᱟ ᱢᱮᱱᱛᱮ ᱤᱧ ᱟᱥ ᱤᱧ ᱫᱚᱦᱚᱭᱮᱫᱼᱟ᱾ ᱫᱮᱞᱟ ᱮᱱᱠᱷᱟᱱ ᱱᱚᱰᱮ ᱯᱩᱭᱞᱩ ᱵᱚᱱ ᱧᱮᱞᱟ᱾ ᱱᱚᱣᱟ ᱫᱚ ᱱᱟᱦᱟᱜ ᱚᱞ ᱪᱮᱢᱮᱫ ᱯᱩᱛᱷᱤ ᱠᱟᱱᱟ᱾ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱮᱛᱚᱦᱚᱵ ᱥᱟᱦᱴᱟ ᱨᱮ ᱱᱚᱰᱮ ᱛᱩᱨᱩᱭ ᱜᱚᱴᱟᱝ ᱚᱞ ᱧᱮᱞᱚᱜ ᱠᱟᱱᱟ᱾ ᱱᱚᱣᱟ ᱛᱩᱨᱩᱭ ᱜᱚᱴᱟᱝ ᱚᱞ ᱠᱚᱫᱚ ᱡᱷᱚᱛᱚ ᱨᱟᱦᱟ ᱟᱲᱟᱝ ᱚᱞ ᱠᱟᱱᱟ᱾ ᱨᱟᱦᱟ ᱟᱲᱟᱝ ᱟᱨ ᱵᱟᱝ ᱵᱷᱟᱣᱮᱞᱥ᱾ ᱟᱨ ᱱᱚᱰᱮ ᱯᱟᱲᱦᱟᱣ ᱠᱟᱛᱮᱧ ᱞᱟᱹᱭ ᱟᱵᱚ ᱠᱟᱱᱟ᱾ ᱮᱛᱚᱦᱚᱵ ᱨᱮᱱᱟᱜ ᱫᱚ ᱦᱩᱭᱩᱜ ᱠᱟᱱᱟ ᱚ, ᱤᱱᱟᱹ ᱛᱟᱭᱚᱢ ᱟ, ᱤ, ᱩ, ᱮ, ᱳ᱾ ᱱᱚᱜᱼᱚ ᱱᱚᱣᱟ ᱠᱚ, ᱱᱚᱣᱟ ᱠᱚᱫᱚ ᱡᱚᱛᱚ ᱨᱟᱦᱟ ᱟᱲᱟᱝ ᱚᱞ ᱠᱟᱱᱟ᱾ ᱱᱤᱭᱟᱹ ᱠᱚ ᱪᱷᱟᱰᱟ ᱠᱟᱛᱮ ᱟᱨ ᱡᱟᱦᱟᱸ ᱜᱮ ᱚᱞ ᱢᱮᱱᱟᱜᱼᱟ, ᱚᱱᱟ ᱠᱚᱫᱚ ᱟᱵᱚ ᱠᱮᱪᱮᱫ ᱟᱲᱟᱝ ᱚᱞ ᱥᱮ ᱠᱚᱱᱥᱚᱱᱮᱱᱴᱥ ᱢᱮᱱᱛᱮ ᱵᱚᱱ ᱢᱮᱛᱟᱜᱼᱟ᱾ ᱤᱱᱟᱹ ᱛᱟᱭᱚᱢ ᱱᱚᱰᱮ ᱵᱟᱨ ᱥᱟᱦᱴᱟ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱨᱮ ᱛᱤᱱᱟᱹᱜ ᱜᱟᱱ ᱪᱤᱛᱟᱹᱨ ᱢᱮᱱᱟᱜᱼᱟ ᱟᱨ ᱚᱱᱟ ᱪᱤᱛᱟᱹᱨ ᱞᱟᱛᱟᱨ ᱨᱮ ᱚᱞ ᱟᱠᱟᱱᱟ᱾ ᱚᱱᱟ ᱚᱞ ᱠᱚᱫᱚ ᱱᱚᱣᱟ ᱪᱤᱛᱟᱹᱨ ᱨᱮ ᱡᱟᱦᱟᱸ ᱞᱮᱠᱟ ᱫᱮᱠᱷᱟᱣ ᱟᱠᱟᱱᱟ, ᱚᱱᱟ ᱞᱮᱠᱟ ᱛᱮᱜᱮ ᱱᱚᱣᱟ ᱠᱚᱫᱚ ᱚᱞ ᱟᱠᱟᱱᱟ᱾ ᱡᱟᱦᱟᱸ ᱞᱮᱠᱟ ᱮᱛᱚᱦᱚᱵ ᱨᱮᱵᱚᱱ ᱧᱮᱞ ᱫᱟᱲᱮᱭᱟᱜ ᱠᱟᱱᱟ, ᱚᱱᱟ ᱫᱚ ᱚᱞ ᱟᱠᱟᱱᱟ ᱤᱧ, ᱢᱮᱱᱮᱛ ᱢᱤᱫ ᱦᱚᱲ ᱟᱡ ᱮ ᱞᱟᱹᱭᱩᱜ ᱠᱟᱱᱟ, ᱟᱡ ᱱᱤᱡᱮᱛᱮ ᱟᱡ ᱮ ᱞᱟᱹᱭᱩᱜ ᱠᱟᱱᱟ ᱤᱧ᱾ ᱤᱱᱟᱹ ᱛᱟᱭᱚᱢ ᱫᱚᱥᱟᱨᱟᱜ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ ᱟᱢ᱾ ᱢᱤᱫ ᱟᱭᱳ ᱦᱚᱲ ᱟᱨ ᱢᱤᱫᱴᱟᱝ ᱦᱚᱲ ᱩᱫᱩᱜ ᱠᱟᱛᱮ ᱢᱮᱛᱟᱭ ᱠᱟᱱᱟ ᱡᱮ ᱟᱢ ᱢᱮᱱᱛᱮ᱾ ᱚᱱᱟ ᱟᱢ ᱢᱮᱱ ᱠᱷᱚᱱ ᱜᱮ ᱚᱱᱟ ᱟᱢ ᱚᱞ ᱫᱚ ᱵᱮᱱᱟᱣ ᱟᱠᱟᱱᱟ᱾ ᱤᱱᱟᱹ ᱛᱟᱭᱚᱢ ᱞᱟᱛᱟᱨ ᱨᱮᱵᱚ ᱧᱮᱞ ᱫᱟᱲᱮᱭᱟᱜ ᱠᱟᱱᱟ ᱚᱛ᱾ ᱚᱛ ᱚᱞ ᱡᱟᱦᱟᱸ ᱢᱤᱫᱴᱟᱝ ᱢᱮᱱᱟᱜᱼᱟ, ᱚᱱᱟ ᱚᱛ ᱚᱞ ᱫᱚ ᱚᱛ ᱨᱮᱱᱟᱜ ᱪᱤᱛᱟᱹᱨ ᱠᱷᱚᱱ ᱜᱮ ᱵᱮᱱᱟᱣ ᱟᱠᱟᱱᱟ᱾ ᱤᱱᱟᱹ ᱛᱟᱭᱚᱢ ᱱᱚᱣᱟ ᱥᱟᱦᱴᱟ ᱨᱮ ᱢᱩᱪᱟᱹᱫ ᱩᱛᱟᱹᱨ ᱨᱮᱭᱟᱜ ᱦᱩᱭᱩᱜ ᱠᱟᱱᱟ ᱩᱫ᱾ ᱩᱫ ᱦᱚᱸ ᱡᱟᱦᱟᱸ ᱫᱚ ᱚᱱᱮ ᱡᱟᱹᱯᱩᱫ ᱫᱤᱱ ᱯᱷᱩᱯᱲᱟᱹ ᱠᱚᱛᱮ ᱡᱟᱦᱟᱸ ᱩᱫ ᱚᱢᱚᱱᱚᱜ ᱠᱟᱱᱟ, ᱚᱱᱮ ᱚᱱᱟ ᱩᱫ ᱨᱮᱱᱟᱜ ᱪᱤᱛᱟᱹᱨ ᱠᱷᱚᱱ ᱜᱮ ᱚᱱᱟ ᱩᱫ ᱚᱞ ᱫᱚ ᱵᱮᱱᱟᱣ ᱟᱠᱟᱱᱟ ᱢᱮᱱᱛᱮ ᱱᱚᱰᱮ ᱜᱩᱨᱩ ᱜᱚᱢᱠᱮ ᱞᱟᱹᱭ ᱥᱚᱫᱚᱨ ᱟᱠᱟᱫ ᱵᱚᱱᱟ᱾ ᱤᱱᱟᱹ ᱛᱟᱭᱚᱢ ᱯᱮ ᱟᱱᱟᱜ ᱥᱟᱦᱴᱟ ᱨᱮᱫᱚ ᱟᱵᱚ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱚᱞ ᱪᱤᱠᱤ ᱚᱞ ᱠᱚ ᱢᱮᱱᱟᱜᱼᱟ᱾ ᱟᱫᱚ ᱚᱱᱟ ᱦᱚᱸ ᱟᱵᱚ ᱪᱮᱫ ᱞᱮᱠᱟ ᱵᱚᱱ ᱯᱟᱲᱦᱟᱣᱟ, ᱱᱚᱰᱮᱧ ᱞᱟᱹᱭ ᱟᱵᱚ ᱠᱟᱱᱟ᱾ ᱮᱛᱚᱦᱚᱵ ᱨᱮᱭᱟᱜ ᱵᱚᱱ ᱧᱮᱞᱟ ᱟᱨ ᱯᱟᱲᱦᱟᱣ ᱟᱵᱚᱱ ᱞᱮᱸᱜᱟ ᱠᱷᱚᱱ ᱡᱚᱡᱚᱢ ᱥᱮᱫ᱾ ᱱᱚᱰᱮ ᱡᱩᱫᱤ ᱴᱷᱟᱹᱣᱠᱟᱹ ᱥᱟᱺᱦᱤᱡ ᱤᱧ ᱞᱟᱹᱭ ᱛᱚᱨᱟᱭᱟ, ᱚᱞ ᱪᱤᱠᱤ ᱠᱚᱫᱚ ᱡᱚᱛᱚ ᱛᱮ 30 ᱜᱚᱴᱟᱝᱟ᱾ ᱟᱨ ᱱᱚᱰᱮ ᱴᱩᱰᱟᱹᱜ ᱪᱤᱠᱤ ᱠᱚᱫᱚ ᱢᱮᱱᱟᱜᱼᱟ ᱢᱚᱬᱮ ᱜᱚᱴᱟᱝ᱾ ᱱᱮᱛᱟᱨ ᱟᱨ ᱢᱤᱫᱴᱟᱝ ᱴᱩᱰᱟᱹᱜ ᱪᱤᱠᱤ ᱱᱚᱣᱟ ᱥᱟᱶᱛᱮ ᱥᱮᱞᱮᱫ ᱟᱠᱟᱱᱟ, ᱚᱱᱟ ᱫᱚ ᱦᱩᱭᱩᱜ ᱠᱟᱱᱟ ᱢᱩ ᱜᱟᱹᱦᱞᱟᱹ ᱴᱩᱰᱟᱹᱜ᱾ ᱚᱱᱟ ᱱᱚᱰᱮ ᱦᱟᱸᱜ ᱛᱟᱭᱚᱢ ᱛᱮᱧ ᱞᱟᱹᱭ ᱛᱚᱨᱟ ᱟᱵᱚ ᱠᱟᱱᱟ᱾ ᱫᱮᱞᱟ ᱮᱱᱠᱷᱟᱱ ᱢᱤᱫ ᱫᱷᱟᱣ ᱡᱚᱛᱚ ᱚᱞ ᱠᱚᱵᱚᱱ ᱯᱟᱲᱦᱟᱣᱟ ᱟᱨ ᱚᱱᱟ ᱫᱚ ᱞᱮᱸᱜᱟ ᱠᱷᱚᱱ ᱡᱚᱡᱚᱢ ᱯᱟᱦᱴᱟ ᱥᱮᱫ ᱵᱚᱱ ᱯᱟᱲᱦᱟᱣᱟ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ᱾ ᱟᱨ ᱱᱚᱣᱟ ᱞᱟᱛᱟᱨ ᱩᱛᱟᱹᱨ ᱟᱨ ᱢᱩᱪᱟᱹᱫ ᱩᱛᱟᱹᱨ ᱨᱮᱱᱟᱜ ᱫᱷᱟᱹᱲ ᱫᱚ ᱦᱩᱭᱩᱜ ᱠᱟᱱᱟ ᱚ, ᱚᱴ, ᱚᱯ, ᱚᱝ, ᱚᱦ᱾ ᱟᱨ ᱤᱱᱟᱹ ᱛᱟᱭᱚᱢ ᱞᱟᱛᱟᱨ ᱨᱮ ᱡᱟᱦᱟᱸ ᱴᱩᱰᱟᱹᱜ ᱪᱤᱠᱤ ᱠᱚ ᱢᱮᱱᱟᱜᱼᱟ, ᱱᱚᱰᱮ ᱫᱚ ᱢᱚᱬᱮ ᱜᱚᱴᱟᱝ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱮᱛᱚᱦᱚᱵ ᱨᱮᱱᱟᱜ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱮᱛᱟᱨ ᱟᱨ ᱢᱤᱫᱴᱟᱝ ᱴᱩᱰᱟᱹᱜ ᱵᱚᱱ ᱵᱮᱵᱷᱟᱨᱮᱜᱼᱟ, ᱚᱱᱟ ᱫᱚ ᱦᱩᱭᱩᱜ ᱠᱟᱱᱟ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱫᱷᱟᱣ ᱛᱮᱵᱚᱱ ᱵᱮᱵᱷᱟᱨᱮᱜᱼᱟ, ᱚᱱᱟ ᱫᱚ ᱢᱩ ᱜᱟᱹᱦᱞᱟᱹ ᱴᱩᱰᱟᱹᱜ ᱟᱨ ᱵᱟᱝ ᱢᱩᱜᱟᱹ ᱴᱩᱰᱟᱹᱜ ᱢᱮᱱᱛᱮ ᱵᱚᱱ ᱢᱮᱛᱟᱜ ᱠᱟᱱᱟ᱾ ᱟᱨ ᱱᱚᱰᱮ ᱞᱟᱛᱟᱨ ᱩᱛᱟᱹᱨ ᱨᱮ ᱮᱞᱮᱞ ᱠᱚᱭ ᱮᱢ ᱟᱠᱟᱫᱼᱟ, ᱚᱱᱟ ᱮᱞᱮᱞ ᱠᱚ ᱢᱤᱫ ᱫᱷᱟᱣ ᱵᱚᱱ ᱯᱟᱲᱦᱟᱣᱟ᱾ ᱮᱛᱚᱦᱚᱵ ᱨᱮᱭᱟᱜ ᱦᱩᱭᱩᱜ ᱠᱟᱱᱟ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, ᱟᱨ ᱢᱩᱪᱟᱹᱫ ᱨᱮᱭᱟᱜ ᱫᱚ ᱦᱩᱭᱩᱜ ᱠᱟᱱᱟ ᱥᱩᱱ᱾ ᱥᱩᱱ ᱟᱨ ᱵᱟᱝ ᱪᱷᱟᱱ ᱢᱮᱱᱛᱮ ᱵᱚᱱ ᱢᱮᱱ ᱫᱟᱲᱮᱭᱟᱜᱼᱟ᱾ ᱤᱱᱟᱹ ᱛᱟᱭᱚᱢ ᱱᱚᱣᱟ ᱥᱟᱦᱴᱟ ᱨᱮᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱚᱞ ᱠᱚ ᱤᱫᱤ ᱠᱟᱛᱮ ᱚᱠᱟ ᱞᱮᱠᱟ ᱠᱟᱹᱴᱤᱡ ᱠᱟᱹᱴᱤᱡ ᱟᱹᱲᱟᱹ ᱠᱚ ᱜᱟᱵᱟᱱᱚᱜ ᱠᱟᱱᱟ ᱥᱮ ᱚᱠᱟ ᱞᱮᱠᱟ ᱚᱞ ᱠᱚ ᱟᱵᱚ ᱥᱩᱨ ᱥᱩᱨ ᱵᱚ ᱫᱚᱦᱚ ᱞᱮᱠᱷᱟᱱ ᱪᱮᱫ ᱞᱮᱠᱟ ᱟᱹᱲᱟᱹ ᱠᱚ ᱵᱮᱱᱟᱜ ᱠᱟᱱᱟ ᱟᱨ ᱚᱱᱟ ᱠᱚ ᱚᱠᱟ ᱞᱮᱠᱟ ᱟᱲᱟᱝᱚᱜ ᱠᱟᱱᱟ᱾ ᱮᱛᱚᱦᱚᱵ ᱨᱮᱵᱚᱱ ᱧᱮᱞ ᱫᱟᱲᱮᱭᱟᱜ ᱠᱟᱱᱟ ᱚ, ᱚᱛ ᱫᱚ, ᱚᱛ ᱫᱚ ᱚ ᱟᱨ ᱚᱛ ᱢᱮᱥᱟ ᱠᱟᱛᱮ ᱚᱛ ᱢᱮᱱᱛᱮ ᱵᱚᱱ ᱢᱮᱱᱮᱜᱼᱟ, ᱢᱤᱫᱴᱟᱝ ᱟᱹᱲᱟᱹ ᱞᱮᱠᱟ ᱦᱤᱡᱩᱜ ᱠᱟᱱᱟ᱾ ᱟᱨ ᱚᱜ ᱫᱚ ᱚ, ᱚᱜ, ᱚᱜ, ᱚᱝ, ᱚ, ᱚᱝ, ᱚᱝ, ᱚᱞ, ᱚ, ᱚᱞ, ᱚᱞ᱾ ᱤᱱᱟᱹ ᱞᱟᱛᱟᱨ ᱨᱮᱱᱟᱜ ᱟ, ᱟ, ᱟᱠ, ᱟᱠ, ᱟᱡ, ᱟ, ᱟᱡ, ᱟᱡ, ᱟᱢ, ᱟ, ᱟᱢ, ᱟᱢ, ᱟᱹᱣ, ᱟ, ᱟᱹᱣ, ᱟᱹᱣ᱾ ᱤᱱᱟᱹ ᱛᱟᱭᱚᱢ ᱤ, ᱤ, ᱤᱥ, ᱤᱥ, ᱤ, ᱤᱦ, ᱤᱦ, ᱤ, ᱤᱧ, ᱤᱧ, ᱤ, ᱤᱨ, ᱤᱨ, ᱩ, ᱩ, ᱩᱡ, ᱩᱡ, ᱩ, ᱩᱫ, ᱩᱫ, ᱩ, ᱩᱬ, ᱩᱬ, ᱩ, ᱩᱭ, ᱩᱭ, ᱮ, ᱮ, ᱮᱯ, ᱮᱯ, ᱮ, ᱮᱰ, ᱮᱰ, ᱮ, ᱮᱱ, ᱮᱱ, ᱮ, ᱮᱲ, ᱮᱲ᱾ ᱤᱱᱟᱹ ᱛᱟᱭᱚᱢ ᱞᱟᱛᱟᱨ ᱩᱛᱟᱹᱨ ᱨᱮᱱᱟᱜ ᱚ, ᱚ, ᱚᱴ, ᱚᱴ, ᱚ, ᱚᱯ, ᱚᱯ, ᱚ, ᱚᱝ, ᱚᱝ, ᱚ, ᱚᱦ, ᱚᱦ᱾ ᱱᱚᱜᱼᱚ ᱱᱚᱝᱠᱟ᱾ ᱟᱨ ᱱᱚᱣᱟ ᱱᱚᱝᱠᱟ ᱫᱮᱠᱷᱟᱣ ᱨᱮᱱᱟᱜ ᱚᱡᱮ ᱫᱚ ᱱᱚᱣᱟ ᱜᱮ ᱠᱟᱱᱟ ᱡᱮ ᱡᱚᱛᱚ ᱚᱞ ᱜᱮ ᱨᱟᱦᱟ ᱟᱲᱟᱝ ᱛᱮᱜᱮ ᱟᱹᱭᱩᱨᱚᱜ ᱠᱟᱱᱟ᱾ ᱤᱱᱟᱹ ᱛᱟᱭᱚᱢ ᱞᱟᱛᱟᱨ ᱨᱮᱵᱚᱱ ᱧᱮᱞᱟ ᱢᱩ ᱴᱩᱰᱟᱹᱜ ᱠᱚᱫᱚ ᱚᱠᱟ ᱚᱠᱟ ᱚᱞ ᱠᱚᱨᱮ ᱞᱟᱜᱟᱛᱚᱜ ᱠᱟᱱᱟ᱾ ᱱᱚᱰᱮ ᱡᱟᱦᱟᱸ ᱜᱮ ᱵᱷᱟᱣᱮᱞ ᱥᱮ ᱡᱟᱦᱟᱸ ᱜᱮ ᱨᱟᱦᱟ ᱟᱲᱟᱝ ᱚᱞ ᱢᱮᱱᱟᱜᱼᱟ, ᱡᱚᱛᱚ ᱨᱮ ᱢᱩ ᱴᱩᱰᱟᱹᱜ ᱞᱟᱜᱟᱛᱚᱜᱼᱟ ᱢᱮᱱᱛᱮ ᱫᱮᱠᱷᱟᱣ ᱠᱟᱱᱟ᱾ ᱮᱛᱚᱦᱚᱵ ᱨᱮ ᱱᱚᱰᱮ ᱵᱚᱱ ᱧᱮᱞᱟ ᱚ ᱨᱮ ᱢᱩ ᱴᱩᱰᱟᱹᱜ ᱞᱟᱜᱟᱣ ᱠᱟᱱᱟ, ᱟ ᱨᱮ ᱢᱩ ᱴᱩᱰᱟᱹᱜ, ᱤ ᱨᱮ ᱢᱩ ᱴᱩᱰᱟᱹᱜ, ᱩ ᱢᱩ ᱴᱩᱰᱟᱹᱜ, ᱮ ᱢᱩ ᱴᱩᱰᱟᱹᱜ ᱟᱨ ᱳ ᱢᱩ ᱴᱩᱰᱟᱹᱜ᱾ ᱤᱱᱟᱹ ᱛᱟᱭᱚᱢ ᱜᱟᱹᱦᱞᱟᱹ ᱦᱚᱸ, ᱜᱟᱹᱦᱞᱟᱹ ᱴᱩᱰᱟᱹᱜ ᱦᱚᱸ ᱱᱚᱰᱮ ᱯᱩᱱᱭᱟᱹ ᱚᱞ ᱨᱮ ᱞᱟᱜᱟᱣ ᱠᱟᱱᱟ᱾ ᱚ ᱨᱮ ᱜᱟᱹᱦᱞᱟᱹ ᱞᱟᱜᱟᱣ ᱠᱟᱱᱟ, ᱟ ᱨᱮ, ᱮ ᱨᱮ ᱟᱨ ᱳ ᱨᱮ, ᱱᱚᱣᱟ ᱠᱚᱨᱮ ᱜᱟᱹᱦᱞᱟᱹ ᱴᱩᱰᱟᱹᱜ ᱞᱟᱜᱟᱣ ᱠᱟᱱᱟ᱾ ᱱᱚᱰᱮ ᱟᱨ ᱵᱟᱨᱭᱟ ᱚᱞ ᱨᱮ ᱜᱟᱹᱦᱞᱟᱹ ᱴᱩᱰᱟᱹᱜ ᱫᱚ ᱵᱟᱭ ᱫᱮᱠᱷᱟᱣᱮᱜᱼᱟ, ᱚᱱᱟ ᱠᱤᱱ ᱫᱚ ᱦᱩᱭᱩᱜ ᱠᱟᱱᱟ ᱤ ᱟᱨ ᱩ᱾ ᱤ ᱟᱨ ᱩ ᱨᱮᱫᱚ ᱜᱟᱹᱦᱞᱟᱹ ᱴᱩᱰᱟᱹᱜ ᱫᱚ ᱵᱟᱝ ᱞᱟᱜᱟᱛᱚᱜᱼᱟ᱾ ᱜᱟᱹᱦᱞᱟᱹ ᱴᱩᱰᱟᱹᱜ ᱫᱚ ᱳ, ᱟ, ᱮ ᱟᱨ ᱳ ᱨᱮ ᱞᱟᱜᱟᱛᱚᱜᱼᱟ᱾ ᱟᱵᱚ ᱛᱤᱱ ᱡᱚᱦᱚᱜ ᱟᱹᱲᱟᱹ ᱠᱚᱵᱚᱱ ᱜᱟᱞᱟᱝ ᱜᱟᱵᱟᱱᱟ, ᱧᱮᱞ ᱟᱠᱟᱫ ᱵᱚᱱ ᱵᱟᱹᱲᱛᱤ ᱫᱚ ᱟ ᱨᱮ ᱜᱟᱹᱦᱞᱟᱹ ᱴᱩᱰᱟᱹᱜ ᱞᱟᱜᱟᱜ ᱠᱟᱱᱟ ᱢᱮᱱᱛᱮ᱾ ᱤᱠᱷᱟᱹᱱ ᱚᱱᱠᱟᱱ ᱚᱱᱠᱟᱱ ᱛᱤᱱᱟᱹᱝ ᱜᱟᱱ ᱟᱹᱲᱟᱹ ᱠᱚ ᱢᱮᱱᱟᱜᱼᱟ, ᱚᱱᱟ ᱠᱚᱨᱮ ᱫᱚ ᱳ ᱨᱮᱦᱚᱸ ᱞᱟᱜᱟᱜᱼᱟ, ᱮ ᱨᱮᱦᱚᱸ ᱞᱟᱜᱟᱜᱼᱟ ᱟᱨ ᱳ ᱨᱮᱦᱚᱸ ᱞᱟᱜᱟᱜᱼᱟ᱾ ᱤᱱᱟᱹ ᱛᱟᱭᱚᱢ ᱟᱨ ᱢᱤᱫ ᱥᱟᱦᱴᱟ ᱵᱚᱱ ᱧᱮᱞᱟ, ᱱᱚᱣᱟ ᱫᱚ ᱢᱚᱬᱮ ᱟᱱᱟᱜ ᱥᱟᱦᱴᱟ᱾ ᱱᱚᱣᱟ ᱨᱮᱫᱚ ᱚᱠᱟ ᱞᱮᱠᱟ ᱟᱹᱲᱟᱹ ᱠᱚ ᱜᱟᱵᱟᱱᱚᱜ ᱠᱟᱱᱟ, ᱚᱱᱟ ᱪᱤᱛᱟᱹᱨ ᱥᱟᱶᱛᱮ ᱜᱩᱨᱩ ᱜᱚᱢᱠᱮ ᱱᱚᱰᱮ ᱫᱮᱠᱷᱟᱣ ᱟᱠᱟᱫᱼᱟᱭ᱾ ᱚᱞ, ᱚ ᱚᱞ ᱚᱞ, ᱤᱨ, ᱤ ᱤᱨ ᱤᱨ, ᱤᱞ, ᱤ ᱚᱞ ᱤᱞ, ᱩᱨ, ᱩ ᱤᱨ ᱩᱨ, ᱩᱞ, ᱩ ᱚᱞ ᱩᱞ, ᱮᱨ, ᱮ ᱤᱨ ᱮᱨ᱾ ᱱᱚᱣᱟ ᱟᱹᱲᱟᱹ ᱠᱚ ᱡᱚᱛᱚ ᱜᱮ ᱢᱮᱱᱮᱛ ᱟᱱᱟᱜ ᱟᱹᱲᱟᱹ ᱠᱟᱱᱟ ᱟᱨ ᱡᱚᱛᱚ ᱜᱮ ᱱᱚᱜᱼᱚᱭ ᱪᱤᱛᱟᱹᱨ ᱥᱟᱶᱛᱮᱭ ᱥᱚᱫᱚᱨ ᱟᱠᱟᱫᱼᱟ᱾ ᱡᱟᱦᱟᱸᱭ ᱠᱚ ᱱᱟᱣᱟ ᱜᱮ ᱚᱞ ᱠᱚ ᱪᱮᱫᱚᱜᱼᱟ ᱥᱮ ᱠᱟᱹᱴᱤᱡ ᱜᱤᱫᱽᱨᱟᱹ ᱠᱚ ᱚᱞ ᱠᱚ ᱪᱮᱫᱚᱜ ᱠᱷᱟᱱ ᱫᱚ ᱩᱱᱠᱩ ᱱᱚᱣᱟ ᱪᱤᱛᱟᱹᱨ ᱠᱚᱨᱮ ᱠᱷᱚᱱ ᱦᱚᱸ ᱚᱞ ᱞᱚᱜᱚᱱ ᱠᱚ ᱪᱮᱫᱚᱜᱼᱟ᱾ ᱤᱱᱟᱹ ᱛᱟᱭᱚᱢ ᱱᱤᱛᱚᱜ ᱱᱚᱣᱟ ᱥᱟᱦᱴᱟ ᱵᱚᱱ ᱧᱮᱞᱟ᱾ ᱱᱚᱰᱮ ᱦᱚᱸ ᱚᱠᱟ ᱞᱮᱠᱟ ᱠᱟᱹᱴᱤᱡ ᱠᱟᱹᱴᱤᱡ ᱟᱹᱲᱟᱹ ᱵᱮᱱᱟᱜ ᱠᱟᱱᱟ ᱥᱮ ᱨᱟᱦᱟ ᱟᱲᱟᱝ ᱚᱞ, ᱚ ᱛᱮ ᱚᱠᱟ ᱞᱮᱠᱟ ᱟᱹᱲᱟᱹ ᱠᱚ ᱟᱹᱭᱩᱨᱚᱜ ᱠᱟᱱᱟ᱾ ᱮᱛᱚᱦᱚᱵ ᱨᱮᱵᱚᱱ ᱧᱮᱞᱟ ᱚ, ᱚᱛ, ᱚᱛ, ᱚ, ᱚᱜ, ᱚᱜ, ᱚ, ᱚᱝ, ᱚᱝ, ᱚ, ᱚᱞ, ᱚᱞ, ᱚ, ᱟᱠ, ᱚᱠ, ᱚ, ᱟᱡ, ᱚᱡ, ᱚ, ᱟᱢ, ᱚᱢ, ᱚ, ᱟᱹᱣ, ᱚᱣ, ᱚ, ᱤᱥ, ᱚᱥ, ᱚ, ᱤᱦ, ᱚᱦ, ᱚ, ᱤᱧ, ᱚᱧ, ᱚ, ᱤᱨ, ᱚᱨ, ᱚ, ᱩᱪ, ᱚᱪ, ᱚ, ᱩᱫ, ᱚᱫ, ᱚ, ᱩᱬ, ᱚᱬ, ᱚ, ᱩᱭ, ᱚᱭ, ᱚ, ᱮᱯ, ᱚᱯ, ᱚ, ᱮᱰ, ᱚᱰ, ᱚ, ᱮᱱ, ᱚᱱ, ᱚ, ᱮᱲ, ᱚᱲ, ᱚ, ᱚᱴ, ᱚᱰ, ᱚ, ᱚᱵ, ᱚᱵ, ᱚ, ᱚᱝ, ᱚᱝ, ᱚ, ᱚᱦ, ᱚᱦ᱾ ᱱᱚᱜᱼᱚ ᱱᱚᱝᱠᱟ ᱚ ᱛᱮ ᱟᱹᱭᱩᱨᱚᱜ ᱟᱹᱲᱟᱹ ᱠᱚ᱾ ᱤᱱᱟᱹ ᱛᱟᱭᱚᱢ ᱱᱚᱰᱮ ᱟᱨᱦᱚᱸ ᱟᱹᱲᱟᱹ ᱚᱠᱟ ᱞᱮᱠᱟ ᱵᱮᱱᱟᱜ ᱠᱟᱱᱟ᱾ ᱱᱚᱰᱮ ᱢᱤᱫᱴᱟᱝ ᱨᱟᱹᱯᱩᱫ ᱴᱩᱠᱩᱡ ᱨᱮᱭᱟᱜ ᱪᱤᱛᱟᱹᱨ ᱢᱮᱱᱟᱜᱼᱟ᱾ ᱨᱟᱹᱯᱩᱫ ᱴᱩᱠᱩᱡ ᱫᱚ ᱟᱵᱚ ᱚᱦᱚᱡ ᱢᱮᱱᱛᱮ ᱵᱚ ᱢᱮᱛᱟᱜ ᱠᱟᱱᱟ᱾ ᱚᱦᱚᱡ ᱟᱹᱲᱟᱹ ᱚᱠᱟ ᱞᱮᱠᱟ ᱵᱮᱱᱟᱜ ᱠᱟᱱᱟ? ᱚ, ᱤᱦ, ᱚᱦ, ᱚ, ᱟᱡ, ᱚᱡ, ᱚᱦᱚᱡ᱾ ᱤᱱᱟᱹ ᱛᱟᱭᱚᱢ ᱱᱚᱰᱮ ᱟᱨᱦᱚᱸ ᱛᱤᱱᱟᱹᱜ ᱜᱟᱱ ᱟᱹᱲᱟᱹ ᱢᱮᱱᱟᱜᱼᱟ᱾ ᱚ, ᱟᱠ, ᱚ, ᱚᱭ, ᱚᱠᱚᱭ᱾ ᱚ, ᱮᱰ, ᱚ, ᱟᱠ, ᱚᱰᱚᱠ᱾ ᱚ ᱟᱢ ᱚ ᱮᱱ ᱚᱢᱚᱱ, ᱚ ᱤᱨ ᱚ ᱚᱝ ᱚᱨᱚᱝ, ᱚᱢᱚᱱ ᱢᱚᱱ ᱢᱚ ᱚᱨᱚᱝ ᱨᱚᱝ ᱨᱚ᱾ ᱱᱤᱭᱟᱹ ᱞᱟᱦᱟ ᱵᱚᱱ ᱧᱮᱞ ᱠᱮᱜᱼᱟ ᱨᱟᱦᱟ ᱟᱲᱟᱝ ᱚᱞ ᱛᱮ ᱟᱹᱲᱟᱹ ᱠᱚ ᱟᱹᱭᱩᱨᱚᱜ ᱠᱟᱱ ᱛᱟᱦᱮᱸᱫ᱾ ᱱᱤᱛᱚᱜ ᱫᱚᱵᱚᱱ ᱧᱮᱞᱟ ᱠᱮᱪᱮᱫ ᱟᱲᱟᱝ ᱚᱞ ᱨᱮ ᱨᱟᱦᱟ ᱟᱲᱟᱝ ᱚᱞ, ᱚ ᱡᱟᱯᱟᱜ ᱠᱟᱛᱮ ᱟᱨᱦᱚᱸ ᱚᱠᱟ ᱞᱮᱠᱟ ᱟᱲᱟᱝᱚᱜ ᱠᱟᱱ ᱟᱹᱲᱟᱹ ᱠᱚ ᱵᱮᱱᱟᱜ ᱠᱟᱱᱟ ᱥᱮ ᱚᱱᱠᱟ ᱡᱟᱯᱟᱜ ᱮᱱ ᱛᱟᱭᱚᱢ ᱚᱱᱟ ᱟᱹᱲᱟᱹ ᱠᱚ ᱚᱠᱟ ᱞᱮᱠᱟ ᱟᱲᱟᱝᱚᱜ ᱠᱟᱱᱟ᱾ ᱚᱛ ᱚ ᱛᱚ, ᱚᱜ ᱚ ᱜᱚ, ᱚᱝ, ᱚᱞ ᱚ ᱞᱚ, ᱟᱠ ᱚ ᱠᱚ, ᱟᱡ ᱚ ᱡᱚ, ᱟᱢ ᱚ ᱢᱚ, ᱟᱹᱣ ᱚ ᱣᱚ, ᱤᱥ ᱚ ᱥᱚ, ᱤᱦ ᱚ ᱦᱚ, ᱤᱧ ᱚ ᱧᱚ, ᱤᱨ ᱚ ᱨᱚ, ᱩᱪ ᱚ ᱪᱚ, ᱩᱫ ᱚ ᱫᱚ, ᱩᱬ ᱚ ᱬᱚ, ᱩᱭ ᱚ ᱭᱚ, ᱮᱯ ᱚ ᱯᱚ, ᱮᱲ ᱚ ᱰᱚ, ᱮᱱ ᱚ ᱱᱚ, ᱮᱲ ᱚ ᱲᱚ, ᱚᱴ ᱚ ᱴᱚ, ᱚᱵ ᱚ ᱵᱚ, ᱚᱝ ᱚ ᱝᱚ, ᱚᱦ ᱚ ᱚᱦ᱾ ᱤᱱᱟᱹ ᱛᱟᱭᱚᱢ ᱱᱚᱰᱮ ᱟᱨ ᱛᱤᱱᱟᱹᱜ ᱜᱟᱱ ᱟᱹᱲᱟᱹ ᱪᱤᱛᱟᱹᱨ ᱥᱟᱶᱛᱮ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱥᱚᱥᱚ, ᱡᱚᱡᱚ, ᱡᱚᱱᱚᱜ, ᱦᱚᱲ, ᱦᱚᱲᱢᱚ, ᱜᱚᱲᱚ, ᱜᱚᱲᱚᱢ᱾ ᱟᱨ ᱞᱟᱛᱟᱨ ᱩᱛᱟᱹᱨ ᱨᱮ ᱦᱩᱰᱤᱧ ᱢᱟᱪᱷᱟ ᱚᱱᱚᱬᱦᱮ ᱞᱮᱠᱟ ᱢᱮᱱᱟᱜᱼᱟ, ᱚᱱᱟ ᱫᱚ ᱦᱩᱭᱩᱜ ᱠᱟᱱᱟ ᱨᱚᱦᱚᱲ ᱡᱚᱡᱚ ᱨᱚᱠᱚᱲ ᱨᱚᱠᱚᱲ, ᱦᱚᱴᱚᱜ ᱴᱚᱴᱠᱚ ᱴᱚᱠᱚᱲ ᱴᱚᱠᱚᱲ᱾ ᱱᱚᱰᱮ ᱡᱟᱦᱟᱸ ᱤᱧ ᱯᱷᱳᱴᱳ ᱠᱟᱛᱮ ᱱᱚᱣᱟ ᱯᱚᱛᱚᱵ ᱨᱮᱱᱟᱜ ᱪᱤᱛᱟᱹᱨ ᱤᱧ ᱮᱢᱮᱜᱼᱟ, ᱚᱸᱰᱮ ᱠᱷᱚᱱ ᱜᱮ ᱟᱯᱮ ᱥᱟᱱᱟᱢ ᱠᱚ ᱯᱟᱲᱦᱟᱣ ᱠᱟᱛᱮ ᱦᱚᱸᱯᱮ ᱪᱮᱫ ᱫᱟᱲᱮᱭᱟᱜᱼᱟ᱾ ᱟᱨ ᱢᱤᱫᱴᱟᱝ ᱥᱟᱦᱴᱟ ᱵᱚᱱ ᱧᱮᱞᱟ, ᱚᱱᱟ ᱨᱮᱫᱚ ᱠᱟᱹᱴᱤᱡ ᱠᱟᱹᱴᱤᱡ ᱟᱹᱭᱟᱹᱛ ᱠᱚ ᱵᱮᱱᱟᱣ ᱟᱠᱟᱱᱟ᱾ ᱡᱟᱦᱟᱸ ᱞᱮᱠᱟ ᱵᱟᱵᱚᱱ ᱧᱮᱞ ᱫᱟᱲᱮᱭᱟᱜ ᱠᱟᱱᱟ, ᱟᱢ ᱫᱚ ᱚᱠᱚᱭ? ᱤᱧ ᱫᱚ ᱢᱚᱥᱚ᱾ ᱡᱚᱡᱚ ᱯᱚᱡᱚ ᱟᱞᱚᱢ ᱡᱚᱡᱚᱢᱟ᱾ ᱱᱚᱰᱮ ᱟᱨᱦᱚᱸ ᱛᱤᱱᱟᱹᱜ ᱜᱟᱱ ᱟᱹᱲᱟᱹ, ᱡᱟᱦᱟᱸ ᱫᱚ ᱱᱟᱦᱟᱜ ᱥᱟᱫᱟ ᱟᱹᱲᱟᱹ ᱵᱚ ᱢᱮᱛᱟᱜ ᱠᱟᱱᱟ, ᱱᱚᱣᱟ ᱠᱚᱫᱚ ᱚ ᱛᱮ ᱜᱟᱞᱟᱝ ᱜᱟᱵᱟᱱ ᱟᱠᱟᱱ ᱟᱹᱲᱟᱹ᱾ ᱟᱨ ᱱᱚᱣᱟ ᱠᱚᱨᱮ ᱫᱚ ᱪᱮᱫ ᱴᱩᱰᱟᱹᱜ ᱦᱚᱸ ᱵᱟᱹᱱᱩᱜ ᱟᱱᱟ, ᱡᱟᱦᱟᱸ ᱞᱮᱠᱟ ᱠᱚᱠᱚᱨ, ᱵᱚᱛᱚᱨ, ᱠᱚᱠᱞᱚ, ᱠᱚᱝᱠᱚ᱾ ᱟᱨ ᱱᱩᱭ ᱠᱚᱠᱚᱨᱟᱜ ᱡᱚᱡᱚᱢ ᱯᱟᱦᱴᱟ ᱨᱮ ᱛᱤᱱᱟᱹᱜ ᱜᱟᱱ ᱠᱟᱹᱴᱤᱡ ᱠᱟᱹᱴᱤᱡ ᱟᱹᱭᱟᱹᱛ ᱢᱮᱱᱟᱜᱼᱟ, ᱚᱱᱟ ᱠᱚᱫᱚ ᱦᱩᱭᱩᱜᱼᱟ, ᱟᱞᱚᱢ ᱵᱚᱛᱚᱨᱚᱜᱼᱟ, ᱟᱞᱚᱢ ᱢᱚᱠᱚᱧᱚᱜᱼᱟ, ᱠᱚᱠᱚᱨ ᱠᱚ ᱠᱚᱠᱞᱚᱜᱼᱟ, ᱟᱢ ᱟᱞᱚᱢ ᱠᱚᱠᱞᱚᱜᱼᱟ᱾ ᱚᱱᱟ ᱞᱟᱛᱟᱨ ᱨᱮ ᱟᱨᱦᱚᱸ ᱠᱟᱹᱴᱤᱡ ᱠᱟᱹᱴᱤᱡ ᱟᱹᱲᱟᱹ ᱟᱨ ᱚᱱᱟ ᱠᱚ ᱦᱚᱛᱮᱛᱮ ᱟᱹᱭᱟᱹᱛ ᱦᱚᱸ ᱵᱮᱱᱟᱣ ᱟᱠᱟᱱᱟ, ᱡᱟᱦᱟᱸ ᱞᱮᱠᱟ, ᱤᱧ ᱟᱭᱳ, ᱤᱧ ᱜᱚ, ᱤᱧ ᱟᱭᱳ ᱫᱚ ᱤᱧ ᱜᱚ, ᱤᱧ ᱟᱭᱳ ᱟᱡ ᱟᱭᱳ ᱫᱚ ᱤᱧ ᱜᱚᱭᱚ᱾ ᱚᱱᱟ ᱞᱟᱛᱟᱨ ᱨᱮ ᱟᱨᱦᱚᱸ ᱚ ᱨᱟᱦᱟ ᱟᱲᱟᱝ ᱛᱮ ᱜᱟᱞᱟᱝ ᱜᱟᱵᱟᱱ ᱟᱠᱟᱱ ᱛᱤᱱᱟᱹᱜ ᱜᱟᱱ ᱟᱹᱲᱟᱹ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱛᱚᱞᱚᱝ, ᱢᱚᱞᱚᱝ, ᱦᱚᱞᱚᱝ, ᱞᱮᱸᱜᱟ ᱠᱷᱚᱱ ᱡᱚᱡᱚᱢ ᱯᱟᱦᱴᱟ ᱥᱮᱫ ᱵᱚᱱ ᱯᱟᱲᱦᱟᱣᱮᱫᱼᱟ᱾ ᱜᱚᱛᱚᱢ, ᱞᱚᱫᱚᱢ, ᱯᱚᱴᱚᱢ, ᱚᱲᱢᱚᱡ, ᱥᱚᱥᱨᱚᱡ, ᱯᱚᱴᱠᱚᱡ᱾ ᱟᱨ ᱚᱱᱟ ᱞᱟᱛᱟᱨ ᱨᱮ ᱚᱞ ᱟᱠᱟᱱᱟ, ᱠᱚᱜ ᱦᱚᱴᱚᱜ ᱠᱚᱭᱰᱚᱜ, ᱦᱚᱨᱚ ᱦᱚᱴᱚᱜ ᱥᱚᱢᱰᱚᱜ᱾ ᱠᱚᱭᱰᱚᱜ ᱢᱮᱱᱮᱛ ᱫᱚ ᱡᱤᱞᱤᱧ ᱟᱨ ᱥᱚᱢᱰᱚᱜ ᱢᱮᱱᱮᱛ ᱫᱚ ᱠᱷᱟᱴᱚ᱾ ᱡᱟᱦᱟᱸ ᱞᱮᱠᱟ ᱠᱚᱜ ᱦᱚᱴᱚᱜ ᱫᱚ ᱠᱚᱭᱰᱚᱜ ᱜᱮᱭᱟ ᱟᱨ ᱦᱚᱨᱚ ᱦᱚᱴᱚᱜ ᱫᱚ ᱥᱚᱢᱰᱚᱜ ᱜᱮᱭᱟ᱾ ᱚᱱᱟ ᱞᱟᱛᱟᱨ ᱨᱮ ᱟᱨᱦᱚᱸ ᱦᱩᱰᱤᱧ ᱢᱟᱪᱷᱟ ᱚᱱᱚᱬᱦᱮ ᱠᱷᱚᱫ ᱞᱮᱠᱟ ᱚᱞ ᱟᱠᱟᱱᱟ, ᱚᱱᱟ ᱫᱚ ᱦᱩᱭᱩᱜ ᱠᱟᱱᱟ, ᱟᱵᱚ ᱫᱚ ᱦᱚᱲ ᱦᱚᱯᱚᱱ, ᱟᱵᱚ ᱫᱚᱵᱚ ᱨᱚᱲᱟ, ᱟᱵᱚ ᱵᱚ ᱞᱚᱜᱚᱱᱚᱜᱼᱟ, ᱚᱞᱚᱜ ᱵᱚ ᱞᱚᱜᱚᱱᱚᱜᱼᱟ, ᱚᱞ ᱵᱚ ᱮᱛᱚ ᱡᱚᱝᱟ, ᱨᱚᱲ ᱵᱚ ᱮᱛᱚ ᱡᱚᱝᱟ᱾ ᱡᱟᱦᱟᱸ ᱞᱮᱠᱟ ᱮᱛᱚᱦᱚᱵ ᱨᱮᱵᱚᱱ ᱧᱮᱞ ᱫᱟᱲᱮᱭᱟᱜ ᱠᱟᱱᱟ, ᱛᱤᱱᱟᱹᱝ ᱜᱟᱱ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱟᱹᱲᱟᱹ ᱢᱮᱱᱟᱜᱼᱟ᱾ ᱚᱱᱟ ᱠᱚᱫᱚ ᱟᱯᱮ ᱥᱟᱱᱟᱢ ᱠᱚᱛᱮ ᱜᱮ ᱯᱟᱲᱦᱟᱣ ᱥᱟᱸᱜᱮ ᱛᱟᱵᱚᱱ ᱯᱮ, ᱪᱮᱫ ᱞᱮᱠᱟ ᱵᱚᱱ ᱯᱟᱲᱦᱟᱣᱮᱫᱼᱟ ᱢᱮᱱᱛᱮ᱾ ᱱᱚᱣᱟ ᱞᱟᱛᱟᱨ ᱯᱟᱦᱴᱟ ᱨᱮ ᱡᱟᱦᱟᱸ ᱢᱟᱨᱟᱝ ᱢᱟᱨᱟᱝ ᱫᱷᱟᱨᱟ ᱟᱹᱲᱟᱹ ᱠᱚ ᱢᱮᱱᱟᱜᱼᱟ, ᱚᱱᱟᱜᱮ ᱱᱚᱰᱮᱧ ᱯᱟᱲᱦᱟᱣ ᱟᱸᱡᱚᱢ ᱟᱵᱚ ᱠᱟᱱᱟ᱾ ᱡᱟᱦᱟᱸ ᱞᱮᱠᱟ ᱱᱚᱰᱮ ᱵᱟᱱᱟᱢ ᱪᱤᱛᱟᱹᱨ ᱢᱤᱫᱴᱟᱝ ᱵᱚᱱ ᱧᱮᱞᱮᱜᱼᱟ, ᱵᱟᱱᱟᱢ ᱪᱤᱛᱟᱹᱨ ᱪᱮᱛᱟᱱ ᱨᱮ ᱡᱟᱦᱟᱸ ᱟᱹᱲᱟᱹ ᱠᱚ ᱚᱞ ᱟᱠᱟᱱᱟ, ᱚᱸᱰᱮ ᱠᱷᱚᱱᱤᱧ ᱯᱟᱲᱦᱟᱣ ᱟᱵᱚ ᱠᱟᱱᱟ᱾ ᱵᱟᱵᱟ, ᱳᱵ ᱟ ᱳᱵ ᱟ ᱵᱟᱵᱟ, ᱫᱟᱫᱟ, ᱩᱫ ᱟ ᱩᱫ ᱟ ᱫᱟᱫᱟ, ᱫᱟᱠᱟ, ᱩᱫ ᱟ ᱟᱠ ᱟ ᱫᱟᱠᱟ, ᱠᱟᱡᱟ, ᱟᱠ ᱟ ᱟᱡ ᱟ ᱠᱟᱡᱟ᱾ ᱤᱱᱟᱹ ᱛᱟᱭᱚᱢ ᱚᱱᱟ ᱞᱟᱛᱟᱨ ᱨᱮ ᱚᱞ ᱟᱠᱟᱱᱟ ᱵᱟᱱᱟᱢ, ᱳᱵ ᱟ ᱮᱱ ᱟ ᱟᱢ ᱵᱟᱱᱟᱢ, ᱢᱟᱨᱟᱜ, ᱟᱢ ᱟ ᱤᱨ ᱟ ᱚᱜ ᱢᱟᱨᱟᱜ, ᱡᱟᱞᱟᱢ, ᱟᱡ ᱟ ᱚᱞ ᱟ ᱟᱢ ᱡᱟᱞᱟᱢ, ᱞᱟᱢᱟᱜ, ᱚᱞ ᱟ ᱟᱢ ᱟ ᱚᱜ ᱞᱟᱢᱟᱜ᱾ ᱱᱚᱜᱼᱚᱭ ᱱᱚᱝᱠᱟ᱾ ᱟᱨ ᱱᱚᱣᱟ ᱡᱟᱦᱟᱸᱧ ᱯᱟᱲᱦᱟᱣ ᱠᱮᱜᱼᱟ, ᱚᱱᱟ ᱠᱷᱚᱱ ᱪᱮᱛᱟᱱ ᱨᱮ ᱡᱟᱦᱟᱸ ᱠᱟᱹᱴᱤᱡ ᱠᱟᱹᱴᱤᱡ ᱟᱹᱲᱟᱹ ᱠᱚ ᱚᱞ ᱟᱠᱟᱱᱟ, ᱚᱱᱟ ᱠᱚᱫᱚ ᱟᱯᱮ ᱥᱟᱱᱟᱢ ᱠᱚᱛᱮ ᱯᱟᱲᱦᱟᱣ ᱛᱟᱵᱚᱱ ᱯᱮ, ᱡᱮ ᱨᱟᱦᱟ ᱟᱲᱟᱝ ᱚᱞ ᱟ ᱛᱮ ᱟᱹᱲᱟᱹ ᱠᱚ ᱚᱠᱟ ᱞᱮᱠᱟ ᱜᱟᱞᱟᱝ ᱜᱟᱵᱟᱱᱚᱜ ᱠᱟᱱᱟ᱾ ᱨᱟᱦᱟ ᱟᱲᱟᱝ ᱟ ᱛᱮ ᱟᱹᱭᱩᱨ ᱠᱟᱛᱮ ᱟᱨ ᱵᱟᱝ ᱠᱮᱪᱮᱫ ᱟᱲᱟᱝ ᱚᱞ ᱛᱟᱭᱚᱢ ᱨᱟᱦᱟ ᱟᱲᱟᱝ ᱚᱞ ᱟ ᱛᱟᱦᱮᱸ ᱠᱟᱛᱮ᱾ ᱤᱱᱟᱹ ᱛᱟᱭᱚᱢ ᱱᱚᱰᱮ ᱞᱟᱛᱟᱨ ᱨᱮᱵᱚᱱ ᱧᱮᱞᱟ, ᱟᱢ ᱟᱨ ᱤᱧ ᱟᱞᱟᱝ ᱵᱟᱱᱟ ᱦᱚᱲ ᱵᱟᱞᱟᱝ ᱫᱟᱬᱟᱱᱟ, ᱵᱟᱞᱟᱝ ᱫᱟᱯᱟᱞᱟ, ᱨᱚᱲ ᱞᱟᱝ ᱟᱸᱡᱚᱢᱟ, ᱦᱚᱨ ᱞᱟᱝ ᱛᱟᱲᱟᱢᱟ᱾ ᱤᱱᱟᱹ ᱛᱟᱭᱚᱢ ᱞᱟᱛᱟᱨ ᱨᱮ ᱡᱟᱦᱟᱸ ᱚᱱᱚᱬᱦᱮ ᱨᱮᱱᱟᱜ ᱠᱷᱚᱫ ᱞᱮᱠᱟ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ, ᱵᱟᱱᱟ ᱫᱟᱨᱟᱭ ᱠᱟᱱᱟ, ᱨᱟᱱᱚᱭ ᱨᱟᱨᱟᱜ ᱠᱟᱱᱟ, ᱵᱟᱦᱟ ᱵᱟᱦᱟᱜ ᱠᱟᱱᱟ, ᱥᱚ ᱢᱚᱦᱠᱟᱜ ᱠᱟᱱᱟ᱾ ᱤᱱᱟᱹ ᱛᱟᱭᱚᱢ ᱟᱨᱮᱭᱟᱱᱟᱜ ᱥᱟᱦᱴᱟ ᱨᱮᱵᱚᱱ ᱧᱮᱞᱟ, ᱱᱚᱰᱮ ᱫᱚ ᱠᱟᱛᱷᱟ ᱞᱮᱠᱟ ᱛᱮᱜᱮ ᱢᱮᱱᱟᱜ ᱟᱠᱟᱫᱼᱟ, ᱚᱱᱟᱜᱮ ᱱᱚᱰᱮᱧ ᱯᱟᱲᱦᱟᱣ ᱟᱸᱡᱚᱢ ᱟᱯᱮ ᱠᱟᱱᱟ, ᱡᱟᱦᱟᱸᱭ ᱠᱚ ᱯᱟᱲᱦᱟᱣ ᱯᱮ ᱪᱮᱫᱚᱜ ᱠᱟᱱᱟ ᱩᱱᱠᱩ ᱠᱚ ᱞᱟᱹᱜᱤᱫ᱾ ᱟᱜ ᱥᱟᱨ, ᱤᱧᱟᱹᱜ ᱟᱜ ᱥᱟᱨ, ᱟᱢ ᱤᱧᱟᱹᱜ ᱟᱜ ᱥᱟᱨ ᱟᱞᱚᱢ ᱥᱟᱵᱟ, ᱟᱢᱟᱜ ᱟᱜ ᱥᱟᱨ ᱤᱧ ᱵᱟᱹᱧ ᱥᱟᱵᱟ᱾ ᱯᱚᱛᱚᱵ, ᱤᱧᱟᱹᱜ ᱯᱚᱛᱚᱵ, ᱤᱧ ᱤᱧᱟᱹᱜ ᱯᱚᱛᱚᱵ ᱤᱧ ᱯᱟᱲᱦᱟᱣᱮᱫᱼᱟ, ᱟᱢ ᱟᱢᱟᱜ ᱯᱚᱛᱚᱵ ᱮᱢ ᱯᱟᱲᱦᱟᱣᱮᱫᱼᱟ᱾ ᱤᱱᱟᱹ ᱞᱟᱛᱟᱨ ᱨᱮᱱᱟᱜ ᱯᱚᱫ ᱵᱚᱱ ᱧᱮᱞᱟ᱾ ᱤᱧᱤᱧ ᱚᱞᱚᱜ ᱠᱟᱱᱟ, ᱟᱢᱮᱢ ᱚᱞᱚᱜ ᱠᱟᱱᱟ, ᱫᱟᱥᱢᱟᱛᱮ ᱚᱞᱚᱜ ᱠᱟᱱᱟ, ᱟᱵᱚ ᱡᱚᱛᱚ ᱦᱚᱲ ᱵᱚ ᱚᱞᱚᱜ ᱠᱟᱱᱟ, ᱚᱞ ᱠᱚᱵᱚ ᱯᱟᱲᱦᱟᱣᱮᱫᱼᱟ, ᱨᱚᱲ ᱠᱚᱦᱚᱸ ᱵᱚ ᱮᱛᱚᱭᱮᱫᱼᱟ᱾ ᱤᱱᱟᱹ ᱞᱟᱛᱟᱨ ᱨᱮᱱᱟᱜ ᱯᱚᱫ ᱵᱚᱱ ᱧᱮᱞᱟ᱾ ᱢᱟᱦᱟ ᱦᱟᱲᱟᱢ ᱚᱞᱚᱜ ᱵᱟᱭ ᱵᱟᱰᱟᱭ ᱛᱮ ᱨᱚᱲ ᱦᱚᱸ ᱵᱟᱭ ᱩᱭᱦᱟᱹᱨ ᱦᱚᱫᱟ, ᱨᱚᱲ ᱦᱚᱸ ᱵᱟᱭ ᱨᱚᱲ ᱜᱟᱱᱟ᱾ ᱚᱞᱚᱜ ᱵᱟᱝ ᱵᱟᱰᱟᱭ ᱦᱚᱲ ᱫᱚ ᱡᱟᱦᱟᱱᱟᱜ ᱦᱚᱸ ᱵᱟᱠᱚ ᱩᱭᱦᱟᱹᱨ ᱡᱚᱝᱟ᱾ ᱟᱨ ᱢᱩᱪᱟᱹᱫ ᱩᱛᱟᱹᱨ ᱥᱮ ᱞᱟᱛᱟᱨ ᱩᱛᱟᱹᱨ ᱨᱮᱱᱟᱜ ᱚᱱᱚᱬᱦᱮ ᱞᱮᱠᱟᱱ ᱠᱷᱚᱫᱟᱜ ᱫᱚᱵᱚᱱ ᱧᱮᱞᱟ, ᱚᱱᱟ ᱫᱚ ᱦᱩᱭᱩᱜ ᱠᱟᱱᱟ, ᱚᱞᱚᱜ ᱯᱚᱲᱦᱚᱱ ᱰᱟᱦᱟᱨ ᱠᱟᱱᱟ ᱦᱚᱲ ᱦᱚᱯᱚᱱᱟᱜ ᱢᱟᱨᱟᱝ ᱰᱟᱦᱟᱨ, ᱚᱠᱚᱭ ᱚᱱᱟ ᱵᱟᱭ ᱯᱟᱸᱡᱟᱭᱟ, ᱚᱠᱟ ᱦᱚᱸ ᱵᱟᱭ ᱵᱟᱰᱟᱭ ᱡᱚᱝᱟ᱾ ᱤᱱᱟᱹ ᱛᱟᱭᱚᱢ 10 ᱟᱱᱟᱜ ᱥᱟᱦᱴᱟ ᱨᱮᱱᱟᱜ ᱚᱞ ᱵᱚᱱ ᱧᱮᱞᱟ᱾ ᱱᱚᱰᱮ ᱫᱚ ᱨᱟᱦᱟ ᱟᱲᱟᱝ ᱤ ᱛᱮ ᱜᱟᱞᱟᱝ ᱜᱟᱵᱟᱱᱚᱜ ᱠᱟᱱ ᱟᱹᱲᱟᱹ ᱠᱚ ᱢᱮᱱᱟᱜᱼᱟ᱾ ᱨᱟᱦᱟ ᱟᱲᱟᱝ ᱤ ᱛᱮ ᱮᱛᱚᱦᱚᱵ ᱟᱠᱟᱱ ᱟᱹᱲᱟᱹ ᱠᱚ ᱟᱨ ᱵᱟᱝ ᱠᱮᱪᱮᱫ ᱟᱲᱟᱝ ᱚᱞ ᱛᱟᱭᱚᱢ ᱚᱱᱟᱨᱮ ᱨᱟᱦᱟ ᱟᱲᱟᱝ ᱤ ᱡᱟᱯᱟᱜ ᱠᱟᱛᱮ ᱚᱱᱟ ᱟᱹᱲᱟᱹ ᱠᱚ ᱚᱠᱟ ᱞᱮᱠᱟᱱᱟᱜ ᱟᱹᱲᱟᱹ ᱠᱚ ᱜᱟᱞᱟᱝ ᱜᱟᱵᱟᱱᱚᱜ ᱠᱟᱱᱟ ᱟᱨ ᱚᱱᱟ ᱟᱹᱲᱟᱹ ᱠᱚ ᱚᱠᱟ ᱞᱮᱠᱟ ᱟᱲᱟᱝᱚᱜ ᱠᱟᱱᱟ, ᱚᱱᱟ ᱱᱚᱰᱮ ᱢᱮᱱᱟᱜᱼᱟ᱾ ᱪᱮᱛᱟᱱ ᱯᱟᱦᱴᱟ ᱫᱚ ᱡᱟᱦᱟᱸ ᱢᱮᱱᱟᱜᱼᱟ, ᱚᱱᱟ ᱫᱚ ᱟᱯᱮ ᱯᱟᱲᱦᱟᱣ ᱛᱟᱵᱚᱱ ᱯᱮ, ᱡᱟᱦᱟᱸᱭ ᱠᱚᱯᱮ ᱪᱮᱫᱚᱜ ᱠᱟᱱᱟ᱾ ᱤᱧ ᱫᱚ ᱱᱚᱣᱟ ᱞᱟᱛᱟᱨ ᱯᱟᱦᱴᱟ ᱡᱟᱦᱟᱸ ᱢᱟᱨᱟᱝ ᱢᱟᱨᱟᱝ ᱟᱹᱲᱟᱹ ᱢᱮᱱᱟᱜᱼᱟ ᱟᱨ ᱵᱟᱝ ᱡᱟᱦᱟᱸ ᱠᱟᱛᱷᱟ ᱞᱮᱠᱟᱛᱮ ᱥᱮ ᱯᱚᱫ ᱞᱮᱠᱟᱛᱮ ᱚᱞ ᱟᱠᱟᱱᱟ, ᱚᱱᱟᱜᱤᱧ ᱯᱟᱲᱦᱟᱣ ᱟᱵᱚ ᱠᱟᱱᱟ᱾ ᱯᱤᱯᱤᱲᱤᱭᱟᱹᱝ ᱪᱮᱛᱟᱱ ᱡᱟᱦᱟᱸ ᱟᱹᱲᱟᱹ ᱠᱚ ᱢᱮᱱᱟᱜᱼᱟ, ᱚᱱᱟᱧ ᱯᱟᱲᱦᱟᱣᱮᱫᱼᱟ᱾ ᱥᱤᱯᱤ, SIFI ᱥᱤᱯᱤ, ᱞᱤᱯᱤ, OLIFI ᱞᱤᱯᱤ, ᱛᱤᱞᱤ, OTIOLI ᱛᱤᱞᱤ, ᱵᱤᱞᱤ, OPIOLI ᱵᱤᱞᱤ᱾ ᱤᱱᱟᱹ ᱞᱟᱛᱟᱨ ᱨᱮ ᱯᱤᱯᱤᱲᱤᱭᱟᱹᱝ, FIFI ᱮᱲᱤ ᱩᱭᱟ ᱜᱟᱹᱦᱞᱟᱹ ᱴᱩᱰᱟᱹᱜ ᱚᱝ, ᱯᱤᱯᱤᱲᱤᱭᱟᱹᱝ᱾ ᱱᱚᱰᱮ ᱭᱟᱹᱝ ᱛᱤᱱ ᱡᱚᱦᱚᱜ ᱢᱮᱱᱚᱜ ᱠᱟᱱᱟ, ᱚᱸᱰᱮ ᱫᱚ ᱜᱟᱹᱦᱞᱟᱹ ᱜᱮ ᱟᱲᱟᱝᱚᱜ ᱠᱟᱱ ᱠᱷᱟᱹᱛᱤᱨ ᱛᱮ ᱚᱸᱰᱮ ᱫᱚ ᱜᱟᱹᱦᱞᱟᱹ ᱴᱩᱰᱟᱹᱜ ᱢᱮᱱᱟᱜᱼᱟ᱾ ᱤᱱᱟᱹ ᱛᱟᱭᱚᱢ ᱢᱮᱱᱟᱜᱼᱟ ᱤᱯᱤᱯᱤᱭᱟᱹᱝ, ᱯᱤᱯᱤᱲᱤᱭᱟᱹᱝ, ᱤᱯᱤᱯᱤᱭᱟᱹᱝ᱾ ᱟᱨ ᱚᱱᱟ ᱞᱟᱛᱟᱨ ᱨᱮ ᱚᱞ ᱟᱠᱟᱱᱟ ᱨᱤᱪᱤ, ᱛᱤᱨᱯᱤ ᱥᱤᱞᱯᱤᱧ᱾ ᱤᱱᱟᱹ ᱞᱟᱛᱟᱨ ᱨᱮᱱᱟᱜ ᱵᱚᱱ ᱯᱟᱲᱦᱟᱣᱟ᱾ ᱰᱟᱹᱨᱤ ᱠᱤᱱ ᱟᱹᱛᱤᱧ ᱠᱟᱱᱟ, ᱛᱟᱥᱟᱫ ᱠᱤᱱ ᱡᱚᱢᱮᱜᱼᱟ᱾ ᱰᱟᱹᱨᱤ ᱫᱚ ᱟᱵᱚᱨᱤᱱ ᱠᱟᱹᱢᱤ ᱠᱚ, ᱩᱱᱠᱤᱱ ᱵᱟᱵᱚ ᱵᱤᱥᱤᱞ ᱠᱤᱱᱟ᱾ ᱟᱨ ᱱᱚᱣᱟ ᱥᱟᱦᱴᱟ ᱨᱮ ᱢᱩᱪᱟᱹᱫ ᱩᱛᱟᱹᱨ ᱨᱮᱫᱚ ᱚᱞ ᱟᱠᱟᱱᱟ ᱚᱱᱚᱬᱦᱮ ᱠᱷᱚᱫ ᱞᱮᱠᱟᱛᱮ, ᱨᱤᱪᱤ ᱨᱤᱯᱤ ᱨᱤᱯᱤ, ᱪᱤᱞᱤᱢ ᱦᱟᱞᱚᱭᱮ ᱞᱟᱹᱜᱤᱫ? ᱤᱧ ᱫᱚ ᱟᱞᱚᱢ ᱦᱟᱞᱚᱭᱤᱧᱟ, ᱚᱦᱚᱢ ᱤᱫᱤ ᱠᱤᱧᱟ᱾ ᱤᱱᱟᱹ ᱛᱟᱭᱚᱢ 11 ᱥᱟᱦᱴᱟ ᱨᱮᱵᱚᱱ ᱧᱮᱞᱟ, ᱠᱟᱭᱨᱟ ᱵᱤᱞᱤ ᱟᱠᱟᱱᱟ, ᱠᱟᱭᱨᱟ ᱵᱤᱞᱤ ᱟᱹᱰᱤ ᱥᱤᱵᱤᱞᱟ, ᱫᱟᱹᱞ ᱟᱨ ᱫᱟᱠᱟ ᱦᱚᱸ ᱟᱹᱰᱤ ᱥᱤᱵᱤᱞᱟ᱾ ᱤᱧ ᱟᱭᱳᱭ ᱠᱟᱹᱢᱤ ᱠᱟᱱᱟ, ᱫᱟᱹᱞ ᱮ ᱨᱤᱨᱤᱫ ᱠᱟᱱᱟ᱾ ᱤᱧ ᱵᱟᱵᱟ ᱦᱚᱸᱭ ᱠᱟᱹᱢᱤ ᱠᱟᱱᱟ, ᱩᱱᱤ ᱫᱚᱭ ᱪᱟᱪᱟᱥ ᱠᱟᱱᱟ᱾ ᱦᱚᱲ ᱠᱚ ᱠᱟᱹᱢᱤ ᱠᱟᱱᱟ, ᱦᱟᱥᱟ ᱠᱚ ᱥᱤᱭᱮᱜᱼᱟ, ᱤᱛᱟᱹ ᱠᱚ ᱮᱨᱮᱜᱼᱟ, ᱤᱛᱟᱹ ᱠᱚ ᱚᱢᱚᱱᱚᱜ ᱠᱟᱱᱟ᱾ ᱟᱨ ᱱᱚᱣᱟ ᱥᱟᱦᱴᱟ ᱨᱮᱱᱟᱜ ᱞᱟᱛᱟᱨ ᱯᱟᱦᱴᱟ ᱨᱮ ᱚᱞ ᱟᱠᱟᱱᱟ, ᱟᱵᱚ ᱦᱚᱸᱵᱚ ᱠᱟᱹᱢᱤᱭᱟ, ᱡᱚᱢᱟᱜ ᱵᱚ ᱡᱚ ᱚᱪᱚᱭᱟ, ᱟᱫᱚ ᱵᱚ ᱜᱚᱫᱟ ᱟᱨ ᱵᱚ ᱡᱚᱢᱟ᱾ ᱟᱵᱚ ᱫᱚ ᱚᱞ ᱦᱚᱸᱵᱚ ᱚᱞᱚᱜᱼᱟ, ᱠᱟᱹᱢᱤ ᱦᱚᱸᱵᱚ ᱠᱟᱹᱢᱤᱭᱟ, ᱟᱹᱠᱤᱞ ᱵᱚ ᱦᱟᱨᱟ ᱡᱚᱝᱟ, ᱡᱚᱢᱟᱜ ᱵᱚ ᱟᱨᱡᱟᱣ ᱡᱚᱝᱟ᱾ ᱟᱨ ᱱᱚᱣᱟ ᱥᱟᱦᱴᱟ ᱨᱮ ᱞᱟᱛᱟᱨ ᱩᱛᱟᱹᱨ ᱨᱮᱫᱚ ᱚᱞ ᱟᱠᱟᱱᱟ, ᱪᱟᱥ ᱠᱟᱹᱢᱤ ᱥᱟᱹᱨᱤ ᱠᱟᱹᱢᱤ, ᱚᱱᱟ ᱫᱚ ᱵᱟᱵᱚ ᱵᱟᱹᱜᱤᱭᱟ, ᱚᱱᱟ ᱤᱠᱤᱡ ᱚᱞᱚᱜ ᱠᱟᱹᱢᱤ ᱛᱤᱥ ᱦᱚᱸ ᱵᱟᱵᱚ ᱦᱤᱲᱤᱧᱟ᱾ ᱤᱱᱟᱹ ᱛᱟᱭᱚᱢ 12 ᱥᱟᱦᱴᱟ ᱨᱮᱵᱚᱱ ᱧᱮᱞᱟ, ᱱᱚᱰᱮ ᱫᱚ ᱨᱟᱦᱟ ᱟᱲᱟᱝ ᱚᱞ ᱩ ᱛᱮ ᱜᱟᱞᱟᱝ ᱜᱟᱵᱟᱱ ᱟᱠᱟᱱ ᱟᱹᱲᱟᱹ ᱠᱚ ᱢᱮᱱᱟᱜᱼᱟ᱾ ᱨᱟᱦᱟ ᱟᱲᱟᱝ ᱚᱞ ᱩ ᱛᱮ ᱟᱹᱭᱩᱨ ᱠᱟᱛᱮ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ ᱟᱨ ᱠᱮᱪᱮᱫ ᱟᱲᱟᱝ ᱚᱞ ᱨᱮ ᱨᱟᱦᱟ ᱟᱲᱟᱝ ᱚᱞ ᱩ ᱞᱟᱜᱟᱣ ᱠᱟᱛᱮ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ, ᱚᱱᱟ ᱱᱚᱰᱮ ᱜᱩᱨᱩ ᱜᱚᱢᱠᱮ ᱫᱮᱠᱷᱟᱣ ᱟᱠᱟᱫ ᱵᱚᱱᱟ᱾ ᱪᱮᱛᱟᱱ ᱨᱮ ᱡᱟᱦᱟᱸ ᱠᱟᱹᱴᱤᱡ ᱫᱷᱟᱨᱟ ᱚᱞ ᱠᱚ ᱚᱞ ᱟᱠᱟᱱᱟ, ᱚᱱᱟ ᱠᱚᱫᱚ ᱟᱯᱮ ᱯᱟᱲᱦᱟᱣ ᱛᱟᱵᱚᱱ ᱯᱮ᱾ ᱞᱟᱛᱟᱨ ᱨᱮ ᱡᱟᱦᱟᱸ ᱞᱟᱹᱴᱩ ᱫᱷᱟᱨᱟ ᱚᱞ ᱠᱚ ᱢᱮᱱᱟᱜᱼᱟ, ᱚᱱᱟ ᱫᱚ ᱱᱚᱰᱮᱧ ᱯᱟᱲᱦᱟᱣ ᱟᱸᱡᱚᱢ ᱟᱵᱚ ᱠᱟᱱᱟ᱾ ᱡᱟᱦᱟᱸ ᱞᱮᱠᱟ ᱱᱚᱰᱮ ᱵᱚᱱ ᱧᱮᱞᱮᱜᱼᱟ, ᱦᱟᱹᱠᱩ, ᱤᱦ ᱟ ᱜᱟᱹᱦᱞᱟᱹ ᱴᱩᱰᱟᱹᱜ ᱟᱠ ᱩ, ᱠᱩ, ᱦᱟᱹᱠᱩ᱾ ᱠᱩᱪᱩ, ᱟᱠ ᱩ ᱩᱪ ᱩ, ᱠᱩᱪᱩ᱾ ᱢᱩᱪᱩ, ᱟᱢ ᱩ ᱩᱪ ᱩ, ᱢᱩᱪᱩ᱾ ᱪᱩᱴᱩ, ᱩᱪ ᱩ ᱚᱴ ᱩ, ᱪᱩᱴᱩ᱾ ᱞᱩᱛᱩᱨ, ᱚᱞ ᱩ ᱚᱛ ᱩ ᱤᱨ, ᱞᱩᱛᱩᱨ᱾ ᱞᱩᱯᱩᱝ, ᱚᱞ ᱩ ᱮᱯ ᱩ ᱚᱝ, ᱞᱩᱯᱩᱝ᱾ ᱥᱩᱱᱩᱢ, ᱤᱥ ᱩ ᱮᱱ ᱩ ᱟᱢ, ᱥᱩᱱᱩᱢ᱾ ᱵᱩᱞᱩᱝ, ᱚᱵ ᱩ ᱚᱞ ᱩ ᱚᱝ, ᱵᱩᱞᱩᱝ᱾ ᱵᱩᱲᱦᱩ, ᱚᱵ ᱩ ᱮᱲ ᱤᱦ ᱩ, ᱵᱩᱲᱦᱩ᱾ ᱜᱩᱲᱜᱩ, ᱚᱜ ᱩ ᱮᱲ ᱚᱜ ᱩ, ᱜᱩᱲᱜᱩ᱾ ᱪᱩᱠᱲᱩᱡ, ᱩᱪ ᱩ ᱟᱠ ᱩᱬ, ᱩ, ᱟᱡ, ᱪᱩᱠᱲᱩᱡ, ᱛᱩᱥᱠᱩᱡ, ᱚᱛ, ᱩ, ᱤᱥ, ᱟᱠ, ᱩ, ᱟᱡ, ᱛᱩᱥᱠᱩᱡ᱾ ᱱᱚᱜᱼᱚᱭ ᱱᱚᱝᱠᱟ ᱱᱚᱣᱟ ᱨᱟᱦᱟ ᱟᱲᱟᱝ ᱩ ᱛᱮ ᱜᱟᱞᱟᱝ ᱜᱟᱵᱟᱱᱚᱜ ᱟᱹᱲᱟᱹ ᱠᱚᱫᱚ ᱱᱚᱜᱼᱚ ᱱᱚᱝᱠᱟ ᱟᱲᱟᱝᱚᱜᱼᱟ᱾ ᱤᱱᱟᱹ ᱛᱟᱭᱚᱢ ᱞᱟᱛᱟᱨ ᱨᱮᱵᱚᱱ ᱧᱮᱞᱟ, ᱥᱤᱢ ᱠᱚ ᱠᱩᱲᱠᱩᱪᱩᱫ ᱮᱫᱟ, ᱠᱟᱹᱦᱩ ᱠᱚ ᱠᱟᱦᱟ ᱮᱫᱟ, ᱩᱱᱠᱩ ᱫᱚᱠᱚ ᱠᱟᱹᱢᱤ ᱠᱟᱱᱟ, ᱟᱢ ᱦᱚᱸ ᱟᱞᱚᱢ ᱫᱩᱲᱩᱵ ᱠᱚᱜᱼᱟ᱾ ᱤᱱᱟᱹ ᱛᱟᱭᱚᱢ ᱱᱚᱣᱟ ᱥᱟᱦᱴᱟ ᱨᱮ ᱞᱟᱛᱟᱨ ᱩᱛᱟᱹᱨ ᱨᱮ ᱚᱞ ᱟᱠᱟᱱᱟ, ᱪᱩᱴᱩ ᱪᱩᱲᱩᱵ ᱪᱩᱲᱩᱵ, ᱟᱢ ᱫᱚ ᱵᱟᱢ ᱵᱚᱛᱚᱨᱚᱜ, ᱟᱢ ᱠᱩᱥᱤ ᱠᱩᱴᱩᱨ ᱠᱩᱴᱩᱨ, ᱡᱚᱛᱚᱣᱟᱜ ᱮᱢ ᱡᱚᱢ ᱡᱚᱝ᱾ ᱟᱨ ᱱᱚᱰᱮ 13ᱟᱱᱟᱜ ᱥᱟᱦᱴᱟ ᱨᱮᱵᱚᱱ ᱧᱮᱞᱟ, ᱠᱩᱱᱩ ᱰᱟᱹᱨᱤ ᱜᱩᱯᱤ᱾ ᱠᱩᱱᱩ ᱰᱟᱹᱨᱤ ᱜᱩᱯᱤ ᱠᱟᱱᱟ, ᱯᱚᱛᱚᱵ ᱦᱚᱸᱭ ᱥᱟᱵ ᱟᱠᱟᱣᱟᱱᱟ, ᱩᱱᱤ ᱫᱚ ᱜᱩᱯᱤ ᱛᱩᱞᱩᱡ ᱦᱚᱸᱭ ᱯᱟᱲᱦᱟᱜᱼᱟ᱾ ᱤᱧ ᱦᱚᱸ ᱰᱟᱹᱨᱤᱧ ᱜᱩᱯᱤᱭᱟ, ᱯᱚᱛᱚᱵ ᱟᱨ ᱟᱜᱼᱥᱟᱨ ᱠᱚᱧ ᱤᱫᱤ ᱠᱟᱜᱼᱟ᱾ ᱠᱟᱹᱦᱩ ᱠᱚ ᱠᱩᱲᱤᱫ ᱠᱚ ᱦᱤᱡᱩᱜᱼᱟ ᱟᱨ ᱛᱩᱭᱩ ᱠᱚᱦᱚᱸ ᱠᱚ ᱦᱤᱡᱩᱜᱼᱟ, ᱩᱱᱠᱩᱧ ᱛᱩᱧ ᱫᱟᱨᱟᱢ ᱜᱚᱫ ᱠᱚᱣᱟ᱾ ᱴᱚᱜ ᱜᱚᱫᱚᱜ ᱟᱠᱚ ᱟᱹᱰᱤ ᱨᱟᱹᱥᱠᱟᱹ᱾ ᱟᱫᱚ ᱛᱤᱱᱤᱛ ᱫᱚᱢ ᱯᱟᱲᱦᱟᱣᱟ? ᱡᱟᱹᱦᱤᱫ ᱰᱟᱹᱨᱤ ᱠᱚ ᱟᱹᱛᱤᱧ ᱡᱚᱝᱟ, ᱩᱱᱤ ᱛᱤᱧ ᱯᱟᱲᱦᱟᱣ ᱵᱟᱲᱟ ᱜᱚᱫᱟ ᱟᱨ ᱰᱟᱹᱨᱤᱧ ᱟᱹᱪᱩᱨ ᱠᱚ ᱡᱚᱦᱚᱜ ᱫᱚ ᱚᱱᱟ ᱠᱚᱧ ᱩᱭᱦᱟᱹᱨ ᱵᱟᱲᱟᱭᱟ᱾ ᱟᱨ ᱱᱚᱣᱟ ᱞᱟᱛᱟᱨ ᱩᱛᱟᱹᱨ ᱨᱮ ᱦᱩᱰᱤᱧ ᱢᱟᱪᱷᱟ ᱚᱱᱚᱬᱦᱮ ᱞᱮᱠᱟ ᱚᱞ ᱟᱠᱟᱱᱟ, ᱚᱱᱟ ᱫᱚ ᱦᱩᱭᱩᱜ ᱠᱟᱱᱟ, ᱢᱩᱡ ᱠᱟᱹᱢᱤ ᱠᱩᱨᱩᱢᱩᱴᱩ, ᱩᱨᱩ ᱠᱟᱹᱢᱤ ᱟᱹᱴᱩ ᱯᱟᱹᱴᱩ, ᱩᱱᱠᱩ ᱛᱩᱞᱩᱡ ᱠᱟᱹᱢᱤ ᱦᱚᱲ ᱚᱠᱟ ᱦᱚᱸ ᱵᱟᱭ ᱯᱩᱪᱩᱡᱟ᱾ ᱨᱟᱦᱟ ᱟᱲᱟᱝ ᱚᱞ ᱮ ᱛᱮ ᱟᱹᱲᱟᱹ ᱠᱚ ᱚᱠᱟ ᱞᱮᱠᱟ ᱜᱟᱵᱟᱱᱚᱜ ᱠᱟᱱᱟ᱾ ᱠᱮᱪᱮᱫ ᱟᱲᱟᱝ ᱚᱞ, ᱨᱟᱦᱟ ᱟᱲᱟᱝ ᱚᱞ ᱮ ᱛᱮ ᱟᱹᱭᱩᱨ ᱠᱟᱛᱮ ᱚᱠᱟ ᱞᱮᱠᱟ ᱚᱱᱟ ᱠᱚ ᱟᱲᱟᱝᱚᱜ ᱠᱟᱱᱟ, ᱥᱮ ᱠᱮᱪᱮᱫ ᱟᱲᱟᱝ ᱛᱟᱭᱚᱢ ᱨᱟᱦᱟ ᱟᱲᱟᱝ ᱚᱞ ᱮ ᱞᱟᱜᱟᱣ ᱠᱟᱛᱮ ᱚᱱᱟ ᱠᱮᱪᱮᱫ ᱟᱲᱟᱝ ᱚᱞ ᱠᱚ ᱚᱠᱟ ᱞᱮᱠᱟᱭ ᱟᱲᱟᱝ ᱚᱪᱚᱭᱮᱫᱼᱟ, ᱚᱱᱟ ᱵᱚᱱ ᱧᱮᱞᱟ ᱱᱚᱰᱮ᱾ ᱱᱚᱰᱮ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱨᱟᱦᱟ ᱟᱲᱟᱝ ᱚᱞ ᱮ ᱟᱨ ᱞᱟᱛᱟᱨ ᱨᱮ ᱡᱮᱛᱮ ᱠᱮᱪᱮᱫ ᱟᱲᱟᱝ ᱚᱞ ᱨᱟᱦᱟ ᱟᱲᱟᱝ ᱚᱞ ᱮ ᱛᱮ ᱟᱹᱭᱩᱨ ᱟᱠᱟᱫᱼᱟᱭ᱾ ᱟᱨ ᱚᱱᱟ ᱚᱠᱟ ᱞᱮᱠᱟ ᱟᱲᱟᱝᱚᱜ ᱠᱟᱱᱟ, ᱢᱤᱫᱴᱟᱝ ᱞᱟᱭᱤᱱ ᱯᱟᱲᱦᱟᱣ ᱠᱟᱛᱮ ᱵᱚᱱ ᱧᱮᱞᱟ᱾ ᱡᱟᱦᱟᱸ ᱞᱮᱠᱟ ᱪᱮᱛᱟᱱ ᱩᱛᱟᱹᱨ ᱨᱮᱱᱟᱜ ᱵᱚᱱ ᱧᱮᱞᱮᱜᱼᱟ ᱡᱮ ᱮ ᱮᱯ ᱮᱯ, ᱮ ᱮᱰ ᱮᱰ, ᱮ ᱮᱱ ᱮᱱ, ᱮ ᱮᱲ ᱮᱲ, ᱮ ᱚᱴ ᱮᱴ, ᱮ ᱚᱯ ᱮᱯ, ᱮ ᱚᱝ ᱮᱣ, ᱮ ᱚᱦ ᱮᱦ᱾ ᱱᱚᱜᱼᱚ ᱱᱚᱝᱠᱟ ᱜᱮ ᱱᱚᱰᱮ ᱞᱟᱛᱟᱨ ᱨᱮᱦᱚᱸ ᱡᱮᱛᱮ ᱠᱮᱪᱮᱫ ᱟᱲᱟᱝ ᱚᱞ ᱢᱮᱱᱟᱜᱼᱟ ᱟᱨ ᱡᱚᱛᱚ ᱠᱮᱪᱮᱫ ᱟᱲᱟᱝ ᱚᱞ ᱨᱟᱦᱟ ᱟᱲᱟᱝ ᱚᱞ ᱮ ᱛᱮ ᱟᱹᱭᱩᱨ ᱟᱠᱟᱫᱼᱟᱭ᱾ ᱚᱱᱠᱟᱜᱮ ᱞᱟᱛᱟᱨ ᱨᱮ ᱡᱮᱛᱮ ᱠᱮᱪᱮᱫ ᱟᱲᱟᱝ ᱚᱞ ᱛᱟᱭᱚᱢ ᱨᱟᱦᱟ ᱟᱲᱟᱝ ᱚᱞ ᱮ ᱛᱟᱦᱮᱸ ᱠᱟᱛᱮ ᱚᱱᱟ ᱚᱠᱟ ᱞᱮᱠᱟ ᱟᱲᱟᱝᱚᱜ ᱠᱟᱱᱟ, ᱚᱱᱟ ᱦᱚᱸ ᱱᱚᱰᱮ ᱵᱚᱱ ᱧᱮᱞ ᱫᱟᱲᱮᱭᱟᱜᱼᱟ᱾ ᱟᱫᱚ ᱚᱱᱟ ᱠᱚᱫᱚ ᱟᱯᱮ ᱯᱟᱲᱦᱟᱣ ᱛᱟᱵᱚᱱ ᱯᱮ ᱢᱤᱢᱤᱫᱴᱟᱝ ᱛᱮ, ᱚᱠᱟ ᱫᱚ ᱚᱠᱟ ᱞᱮᱠᱟ ᱵᱚᱱ ᱯᱟᱲᱦᱟᱣᱮᱜᱼᱟ ᱟᱨ ᱚᱠᱟ ᱞᱮᱠᱟ ᱵᱚᱱ ᱟᱲᱟᱝ ᱦᱚᱪᱚᱭᱮᱜᱼᱟ ᱢᱮᱱᱛᱮ᱾ ᱤᱧ ᱫᱚ ᱱᱚᱰᱮ ᱞᱟᱛᱟᱨ ᱯᱟᱦᱴᱟᱧ ᱯᱟᱲᱦᱟᱣ ᱟᱸᱡᱚᱢ ᱟᱵᱚ ᱠᱟᱱᱟ, ᱡᱟᱦᱟᱸ ᱨᱮᱫᱚ ᱟᱵᱚ ᱜᱮᱰᱮ ᱵᱚᱱ ᱧᱮᱞᱮ ᱠᱟᱱᱟ, ᱜᱮᱰᱮᱭᱟᱜ ᱪᱤᱛᱟᱹᱨ ᱟᱨ ᱚᱱᱟ ᱜᱮᱰᱮ ᱟᱨ ᱩᱱᱤ ᱜᱮᱰᱮ ᱪᱤᱛᱟᱹᱨ ᱡᱚᱡᱚᱢ ᱯᱟᱦᱴᱟ ᱨᱮ ᱡᱟᱦᱟᱸ ᱠᱚ ᱚᱞ ᱟᱠᱟᱱᱟ, ᱚᱱᱟ ᱠᱷᱚᱱ ᱞᱟᱛᱟᱨ ᱯᱟᱦᱴᱟ ᱥᱮᱱᱤᱧ ᱯᱟᱲᱦᱟᱣ ᱟᱸᱡᱚᱢ ᱟᱵᱚ ᱠᱟᱱᱟ᱾ ᱡᱟᱦᱟᱸ ᱞᱮᱠᱟ ᱱᱚᱰᱮ ᱵᱚᱱ ᱧᱮᱞᱮᱜᱼᱟ, ᱮᱛᱚᱦᱚᱵ ᱨᱮ ᱚᱞ ᱟᱠᱟᱱᱟ ᱜᱮᱰᱮ᱾ ᱚ ᱮ ᱮᱰ ᱮ, ᱜᱮᱰᱮ᱾ ᱪᱮᱰᱮ, ᱩᱡ ᱮ ᱮᱰ ᱮ, ᱪᱮᱰᱮ᱾ ᱧᱮᱞᱮ, ᱤᱧ ᱮ ᱚᱞ ᱮ, ᱧᱮᱞᱮ᱾ ᱜᱮᱞᱮ, ᱚ ᱮ ᱚᱞ ᱮ, ᱜᱮᱞᱮ᱾ ᱚᱱᱟ ᱞᱟᱛᱟᱨ ᱨᱮ ᱨᱮᱦᱮᱫ᱾ ᱤᱨ ᱮ ᱤᱦ ᱮ ᱩᱫ, ᱨᱮᱦᱮᱫ᱾ ᱫᱮᱨᱮᱧ, ᱩᱫ ᱮ ᱤᱨ ᱮ ᱤᱧ, ᱫᱮᱨᱮᱧ᱾ ᱥᱮᱨᱮᱧ, ᱤᱥ ᱮ ᱤᱨ ᱮ ᱤᱧ, ᱥᱮᱨᱮᱧ᱾ ᱢᱮᱬᱦᱮᱫ, ᱟᱢ ᱮ ᱩᱬ ᱤᱦ ᱮ ᱩᱫ, ᱢᱮᱬᱦᱮᱫ᱾ ᱦᱮᱲᱦᱮᱫ, ᱤᱦ ᱮ ᱮᱲ ᱤᱦ ᱮ ᱩᱫ, ᱦᱮᱲᱦᱮᱫ᱾ ᱛᱮᱨᱫᱮᱡ, ᱚᱛ ᱮ ᱤᱨ ᱩᱫ ᱮ ᱟᱡ, ᱛᱮᱨᱫᱮᱡ᱾ ᱱᱚᱜᱼᱚ ᱱᱚᱝᱠᱟ ᱱᱚᱣᱟ ᱠᱚ ᱞᱟᱹᱴᱩ ᱞᱟᱹᱴᱩ ᱟᱹᱲᱟᱹ ᱠᱟᱱᱟ ᱟᱨ ᱨᱟᱦᱟ ᱟᱲᱟᱝ ᱚᱞ ᱮ ᱛᱮ ᱜᱟᱞᱟᱝ ᱜᱟᱵᱟᱱ ᱠᱟᱛᱮ ᱚᱱᱟ ᱚᱠᱟ ᱞᱮᱠᱟᱭ ᱟᱲᱟᱝ ᱚᱪᱚᱭᱮᱜᱼᱟ, ᱚᱱᱟ ᱵᱚᱱ ᱧᱮᱞ ᱠᱮᱜᱼᱟ᱾ ᱤᱱᱟᱹ ᱛᱟᱭᱚᱢ ᱞᱟᱛᱟᱨ ᱨᱮ ᱠᱟᱛᱷᱟ ᱞᱮᱠᱟᱛᱮ ᱢᱮᱱᱟᱜᱼᱟ ᱥᱮ ᱯᱚᱫ ᱞᱮᱠᱟᱛᱮ ᱢᱮᱱᱟᱜᱼᱟ, ᱚᱱᱟ ᱵᱚᱱ ᱧᱮᱞᱟ᱾ ᱫᱟᱨᱮ ᱨᱮ ᱪᱮᱬᱮ ᱠᱚ ᱟᱵ ᱟᱠᱟᱱᱟ, ᱩᱱᱠᱩ ᱫᱚᱠᱚ ᱵᱮᱰᱨᱮᱡ ᱠᱟᱱᱟ᱾ ᱪᱮᱬᱮᱭᱟᱜ ᱧᱩᱛᱩᱢ ᱜᱮ ᱱᱟᱦᱟᱜ ᱯᱟᱞᱮ ᱵᱮᱰᱨᱮᱡ᱾ ᱪᱮᱲᱮᱡ ᱪᱮᱲᱮᱡ ᱠᱚ ᱨᱟᱦᱟᱭᱮᱫᱟ, ᱨᱟᱹᱥᱠᱟᱹ ᱜᱮᱠᱚ ᱧᱮᱞᱚᱜ ᱠᱟᱱᱟ᱾ ᱚᱱᱟ ᱞᱟᱛᱟᱨ ᱨᱮ ᱟᱨᱚ ᱵᱚᱱ ᱧᱮᱞᱟ, ᱨᱚᱴᱮ ᱴᱮᱨᱮ ᱴᱮᱨᱮ ᱪᱮᱫ ᱮᱢ ᱥᱮᱨᱮᱧᱮᱫ, ᱵᱤᱧ ᱠᱚᱦᱚᱸ ᱧᱮᱞ ᱫᱟᱨᱟᱢ ᱠᱚᱢ, ᱟᱞᱚᱢ ᱦᱮᱞᱠᱚᱢ ᱠᱚᱜᱼᱟ᱾ ᱤᱱᱟᱹ ᱛᱟᱭᱚᱢ 15 ᱟᱱᱟᱜ ᱥᱟᱦᱴᱟ ᱨᱮᱵᱚᱱ ᱧᱮᱞᱟ, ᱚᱱᱟ ᱨᱮᱫᱚ ᱚᱞ ᱟᱠᱟᱱᱟ, ᱟᱞᱮ ᱚᱲᱟᱜ, ᱟᱞᱮ ᱫᱚᱞᱮ ᱢᱚᱬᱮ ᱦᱚᱲᱟ᱾ ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱟᱞᱮ ᱨᱤᱱ ᱰᱟᱹᱨᱤ ᱠᱚ ᱢᱮᱱᱟᱜ ᱠᱚᱣᱟ, ᱩᱱᱠᱩ ᱫᱚ ᱜᱚᱲᱟ ᱨᱮᱠᱚ ᱛᱟᱦᱮᱱᱟ᱾ ᱟᱞᱮᱭᱟᱜ ᱵᱟᱲᱜᱮ ᱢᱮᱱᱟᱜᱼᱟ, ᱚᱸᱰᱮ ᱫᱚ ᱫᱟᱨᱮ ᱠᱚ ᱢᱮᱱᱟᱜᱼᱟ᱾ ᱤᱧ ᱫᱚ ᱚᱱᱟ ᱠᱚᱧ ᱦᱚᱨᱦᱚᱭᱟ, ᱢᱮᱨᱚᱢ ᱠᱚᱧ ᱞᱟᱜᱟ ᱵᱟᱲᱟ ᱠᱚᱣᱟ᱾ ᱢᱮᱨᱚᱢ ᱠᱚ ᱵᱟᱹᱱᱩᱜ ᱠᱚ ᱡᱚᱦᱚᱜ ᱫᱚ ᱯᱚᱛᱚᱵ ᱤᱧ ᱯᱟᱲᱦᱟᱣᱟ ᱟᱨᱤᱧ ᱚᱞᱚᱜᱼᱟ᱾ ᱫᱟᱨᱮ ᱨᱮ ᱡᱚ ᱠᱚ ᱡᱚ ᱟᱠᱟᱱᱟ, ᱠᱟᱭᱨᱟ ᱫᱚ ᱵᱤᱞᱤᱜ ᱞᱟᱹᱜᱤᱫ, ᱟᱹᱰᱤ ᱜᱤᱧ ᱨᱟᱹᱥᱠᱟᱹᱜ ᱠᱟᱱᱟ᱾ ᱚᱱᱟ ᱠᱚ ᱱᱟᱦᱟᱜ ᱤᱧ ᱡᱚᱢᱟ, ᱫᱟᱠᱟ ᱵᱟᱞᱮ ᱦᱩᱭᱩᱜ ᱨᱮᱦᱚᱸ, ᱟᱫᱚ ᱵᱟᱹᱧ ᱨᱮᱸᱜᱮᱡᱚᱜᱼᱟ᱾ ᱤᱧ ᱚᱱᱟᱛᱮ ᱵᱟᱲᱜᱮ ᱫᱚᱧ ᱦᱚᱨᱦᱚᱭᱟ᱾ ᱱᱚᱜᱼᱚ ᱱᱚᱝᱠᱟ ᱱᱚᱣᱟ ᱢᱤᱫᱴᱟᱝ ᱟᱹᱰᱤ ᱱᱟᱯᱟᱭ ᱠᱟᱛᱷᱟ ᱞᱮᱠᱟ, ᱠᱟᱹᱦᱱᱤ ᱞᱮᱠᱟ ᱚᱞ ᱟᱠᱟᱱᱟ᱾ ᱤᱱᱟᱹ ᱛᱟᱭᱚᱢ ᱱᱚᱣᱟ ᱥᱟᱦᱴᱟ ᱨᱮᱱᱟᱜ ᱞᱟᱛᱟᱨ ᱩᱛᱟᱹᱨ ᱨᱮ ᱧᱮᱞᱟᱵᱚᱱ, ᱚᱱᱟ ᱫᱚ ᱦᱩᱭᱩᱜ ᱠᱟᱱᱟ, ᱨᱮᱸᱜᱮᱡ ᱛᱮᱛᱟᱝ ᱨᱩᱣᱟᱹ ᱦᱟᱹᱥᱩ, ᱦᱚᱲᱢᱚ ᱨᱮ ᱡᱮᱨᱮᱫ ᱵᱟᱲᱟᱜ ᱠᱟᱱᱟ, ᱚᱠᱚᱭ ᱦᱚᱲᱮ ᱥᱮᱭᱟᱱ ᱠᱚᱜᱼᱟ, ᱩᱱᱤ ᱚᱱᱟ ᱠᱚᱭ ᱠᱚᱴᱟᱝ ᱠᱮᱭᱟ᱾ ᱱᱚᱜᱼᱚ ᱱᱚᱝᱠᱟ ᱱᱚᱣᱟ ᱥᱟᱦᱴᱟ ᱨᱮᱫᱚ ᱚᱞ ᱟᱠᱟᱱᱟ᱾ ᱤᱱᱟᱹ ᱛᱟᱭᱚᱢ 18 ᱟᱱᱟᱜ ᱥᱟᱦᱴᱟ ᱨᱮᱵᱚᱱ ᱧᱮᱞᱟ᱾ ᱱᱚᱣᱟ ᱥᱟᱦᱴᱟ ᱨᱮᱫᱚ ᱨᱟᱦᱟ ᱟᱲᱟᱝ ᱚᱞ ᱚ ᱟᱨ ᱵᱟᱝ ᱨᱟᱦᱟ ᱟᱲᱟᱝ ᱚᱞ ᱠᱚ ᱢᱩᱫᱽᱨᱮ ᱡᱟᱦᱟᱸ ᱫᱚ ᱢᱩᱪᱟᱹᱫ ᱩᱛᱟᱹᱨ ᱨᱮᱱᱟᱜ ᱨᱟᱦᱟ ᱟᱲᱟᱝ ᱚᱞ ᱚ, ᱚᱱᱟᱛᱮ ᱚᱠᱟ ᱞᱮᱠᱟ ᱠᱮᱪᱮᱫ ᱟᱲᱟᱝ ᱚᱞ ᱠᱚ ᱟᱹᱭᱩᱨᱚᱜ ᱠᱟᱱᱟ ᱟᱨ ᱵᱟᱝ ᱠᱮᱪᱮᱫ ᱟᱲᱟᱝ ᱛᱟᱭᱚᱢ ᱚᱱᱟ ᱨᱟᱦᱟ ᱟᱲᱟᱝ ᱚᱞ ᱚ ᱞᱟᱜᱟᱣ ᱠᱟᱛᱮ ᱟᱹᱲᱟᱹ ᱠᱚ ᱚᱠᱟ ᱞᱮᱠᱟ ᱜᱟᱵᱟᱱᱚᱜ ᱠᱟᱱᱟ, ᱚᱱᱟᱜᱮ ᱱᱚᱰᱮ ᱜᱩᱨᱩ ᱜᱚᱢᱠᱮ ᱞᱟᱹᱭ ᱟᱠᱟᱫ ᱵᱚᱱᱟ᱾ ᱟᱫᱚ ᱪᱮᱛᱟᱱ ᱯᱟᱦᱴᱟ ᱡᱟᱦᱟᱸ ᱠᱚ ᱚᱞ ᱟᱠᱟᱱᱟ, ᱚᱱᱟ ᱠᱚᱫᱚ ᱟᱯᱮ ᱯᱟᱲᱦᱟᱣ ᱛᱟᱵᱚᱱ ᱯᱮ, ᱚᱠᱟ ᱞᱮᱠᱟ ᱚᱱᱟ ᱠᱚ ᱠᱮᱪᱮᱫ ᱟᱲᱟᱝ ᱚᱞ ᱠᱚ ᱟᱲᱟᱝ ᱚᱪᱚᱭᱮᱫᱟᱭ᱾ ᱤᱧ ᱫᱚ ᱱᱚᱰᱮ ᱞᱟᱛᱟᱨ ᱯᱟᱦᱴᱟᱧ ᱯᱟᱲᱦᱟᱣ ᱟᱵᱚ ᱠᱟᱱᱟ᱾ ᱡᱟᱦᱟᱸ ᱞᱮᱠᱟ ᱱᱚᱰᱮ ᱢᱤᱫᱴᱟᱝ ᱪᱤᱛᱟᱹᱨ ᱵᱚᱱ ᱧᱮᱞ ᱧᱟᱢ ᱫᱟᱲᱮᱭᱟᱜ ᱠᱟᱱᱟ, ᱦᱩᱲᱩ ᱫᱟᱨᱮ᱾ ᱟᱫᱚ ᱚᱱᱟ ᱦᱩᱲᱩ ᱫᱟᱨᱮ ᱡᱚᱡᱚᱢ ᱯᱟᱦᱴᱟ ᱨᱮ ᱡᱟᱦᱟᱸ ᱡᱟᱦᱟᱸ ᱚᱞ ᱠᱚ ᱢᱮᱱᱟᱜᱼᱟ, ᱚᱱᱟ ᱠᱷᱚᱱ ᱞᱟᱛᱟᱨ ᱥᱮᱱᱤᱧ ᱯᱟᱲᱦᱟᱣ ᱟᱵᱚᱣᱟ᱾ ᱱᱚᱰᱮ ᱪᱮᱛᱟᱱ ᱨᱮᱵᱚᱱ ᱧᱮᱞᱮᱜᱼᱟ ᱦᱩᱲᱩ, ᱦᱩᱲᱩ ᱢᱮᱱᱛᱮ ᱚᱞ ᱟᱠᱟᱱᱟ᱾ ᱤ ᱳ ᱮᱲ ᱳ, ᱦᱩᱲᱩ᱾ ᱱᱚᱣᱟ ᱫᱚ ᱱᱚᱝᱠᱟ ᱚᱞ ᱟᱠᱟᱱ ᱨᱮᱦᱚᱸ ᱟᱵᱚ ᱫᱚ ᱱᱚᱣᱟ ᱫᱚ ᱯᱟᱲᱦᱟᱣ ᱟᱵᱚᱱ ᱦᱩᱲᱩ ᱜᱮ, ᱱᱚᱣᱟ ᱫᱚ ᱢᱟᱱᱟᱣ ᱵᱟᱛᱟᱣ ᱠᱟᱛᱷᱟ ᱠᱟᱱᱟ, ᱟᱨ ᱚᱱᱟ ᱠᱷᱚᱱ ᱵᱟᱹᱲᱛᱤ ᱫᱚ ᱪᱮᱫ ᱦᱚᱸ ᱵᱟᱝᱟ᱾ ᱤᱱᱟᱹ ᱛᱟᱭᱚᱢ ᱛᱚᱣᱟ, ᱚᱛ ᱳ ᱟᱹᱣ ᱟ, ᱛᱚᱣᱟ᱾ ᱱᱚᱣᱟ ᱱᱚᱰᱮ ᱵᱟᱨᱭᱟ ᱟᱹᱲᱟᱹᱧ ᱯᱟᱲᱦᱟᱣᱟᱫ ᱵᱚᱱᱟ᱾ ᱤᱱᱟᱹ ᱛᱟᱭᱚᱢ ᱚᱱᱟ ᱞᱟᱛᱟᱨ ᱨᱮ ᱡᱟᱦᱟᱸ ᱠᱟᱛᱷᱟ ᱞᱮᱠᱟᱛᱮ ᱚᱞ ᱟᱠᱟᱱᱟ ᱥᱮ ᱯᱚᱫ ᱞᱮᱠᱟᱛᱮ ᱚᱞ ᱟᱠᱟᱱᱟ, ᱚᱱᱟ ᱫᱚ ᱦᱩᱭᱩᱜ ᱠᱟᱱᱟ, ᱦᱩᱲᱩ ᱜᱮᱞᱮ ᱟᱠᱟᱱᱟ, ᱦᱩᱲᱩ ᱨᱮ ᱛᱚᱣᱟ ᱢᱮᱱᱟᱜᱼᱟ, ᱚᱱᱟ ᱜᱮ ᱪᱟᱣᱞᱮᱜ ᱠᱟᱱᱟ, ᱚᱱᱟ ᱜᱮᱠᱚ ᱫᱟᱠᱟᱭᱮᱜᱼᱟ᱾ ᱤᱧ ᱟᱭᱳ ᱟᱹᱲᱤᱡ ᱮ ᱵᱟᱰᱟᱭᱟ, ᱟᱹᱲᱤᱡ ᱥᱤᱵᱤᱞᱮ ᱫᱟᱠᱟᱭᱟ, ᱚᱱᱟᱛᱮ ᱤᱧ ᱫᱩᱧ ᱜᱚᱰᱟᱭᱟ᱾ ᱟᱭᱳ ᱢᱮᱱᱛᱤᱧ ᱦᱚᱦᱚᱣᱟᱭᱟ, ᱤᱧ ᱟᱭᱳ ᱦᱚᱸᱭ ᱜᱚᱝ ᱜᱚᱫᱟ, ᱢᱮᱱ ᱜᱚᱫᱟᱭ, "ᱩᱭ ᱫᱩᱞᱟᱹᱲ᱾" ᱚᱱᱠᱟᱜᱮ ᱱᱚᱣᱟ ᱥᱟᱦᱴᱟ ᱨᱮ ᱞᱟᱛᱟᱨ ᱩᱛᱟᱹᱨ ᱨᱮ ᱚᱞ ᱟᱠᱟᱱᱟ ᱱᱩᱭ ᱛᱩᱭᱩ ᱤᱫᱤ ᱠᱟᱛᱮ᱾ ᱛᱩᱭᱩ ᱦᱩᱣᱟᱹ ᱦᱩᱠᱟᱹ ᱫᱩ ᱧᱤᱨ ᱢᱮ ᱦᱟᱱᱛᱮ, ᱟᱢ ᱫᱚ ᱟᱹᱰᱤᱢ ᱥᱤᱭᱟᱱᱟ, ᱥᱤᱢ ᱠᱚᱢ ᱮᱲᱮ ᱞᱮ᱾ ᱤᱱᱟᱹ ᱛᱟᱭᱚᱢ 10ᱟᱱᱟᱜ ᱥᱟᱴᱟ ᱨᱮᱵᱚᱱ ᱧᱮᱞᱟ, ᱱᱚᱣᱟ ᱨᱮᱦᱚᱸ ᱚᱞ ᱟᱠᱟᱱᱟ ᱛᱤᱱᱟᱹᱝ ᱜᱟᱱ ᱠᱟᱛᱷᱟ ᱠᱚ ᱞᱮᱠᱟ ᱛᱮᱜᱮ᱾ ᱤᱧᱟᱜ ᱪᱟᱛᱚᱢ, ᱤᱧᱟᱜ ᱴᱮᱸᱜᱚᱡ᱾ ᱪᱟᱛᱚᱢ ᱛᱮᱫᱚᱧ ᱩᱢᱩᱞᱚᱜᱼᱟ, ᱴᱮᱸᱜᱚᱡ ᱛᱮᱫᱚᱧ ᱢᱟᱜ ᱵᱟᱲᱟᱭᱟ, ᱤᱧ ᱵᱟᱵᱟ ᱟᱹᱲᱤᱡ ᱮ ᱵᱩᱜᱤᱭᱟ᱾ ᱪᱟᱛᱚᱢ ᱠᱚ, ᱴᱮᱸᱜᱚᱡ ᱠᱚ, ᱫᱚᱛᱚ ᱠᱚ, ᱯᱚᱛᱚᱵ ᱠᱚ ᱠᱤᱨᱤᱧᱟᱹᱧ ᱠᱟᱱᱟ᱾ ᱤᱧ ᱟᱭᱳ ᱦᱚᱸ ᱟᱹᱲᱤᱡ ᱮ ᱵᱩᱜᱤᱭᱟ᱾ ᱫᱟᱠᱟ ᱩᱛᱩ ᱠᱚᱭ ᱤᱥᱤᱱ ᱜᱚᱫᱟ, ᱟᱫᱚᱭ ᱮᱢ ᱜᱚᱫ ᱟᱹᱧᱟ ᱥᱤᱵᱤᱞ ᱜᱮ᱾ ᱤᱱᱟᱹ ᱛᱟᱭᱚᱢ ᱨᱮᱱᱟᱜ ᱯᱚᱫ ᱵᱚᱱ ᱧᱮᱞᱟ, ᱚᱱᱟ ᱫᱚ ᱦᱩᱭᱩᱜ ᱠᱟᱱᱟ, ᱤᱧ ᱟᱭᱳ ᱤᱧ ᱵᱟᱵᱟ ᱛᱤᱠᱤᱱ ᱟᱹᱰᱤ ᱠᱤᱱ ᱠᱩᱥᱤᱭᱟᱹᱧᱟ᱾ ᱚᱞᱚᱜ ᱠᱚᱦᱚᱸ ᱠᱤᱱ ᱞᱟᱹᱭᱟᱹᱧᱟ, ᱠᱟᱹᱢᱤ ᱠᱚᱦᱚᱸ ᱠᱤᱱ ᱞᱟᱹᱭᱟᱹᱧᱟ᱾ ᱵᱟᱝ ᱟᱹᱛᱤᱧ ᱡᱚᱦᱚᱜ ᱫᱚ ᱤᱧ ᱵᱟᱵᱟ ᱟᱹᱲᱤᱡ ᱮ ᱨᱩᱦᱤᱫᱟ, ᱤᱧ ᱟᱭᱳ ᱟᱹᱲᱤᱡ ᱮ ᱟᱹᱲᱤᱥᱚᱜᱼᱟ᱾ ᱟᱨ ᱱᱚᱣᱟ ᱥᱟᱦᱴᱟ ᱨᱮᱱᱟᱜ ᱞᱟᱛᱟᱨ ᱩᱛᱟᱹᱨ ᱨᱮ ᱚᱞ ᱟᱠᱟᱱᱟ, ᱤᱧ ᱟᱭᱳᱭ ᱵᱩᱜᱤ, ᱤᱧ ᱵᱟᱵᱟᱭ ᱵᱩᱜᱤ, ᱩᱱᱠᱤᱱ ᱵᱟᱹᱧ ᱟᱹᱲᱤᱥ ᱚᱪᱚ ᱠᱤᱱᱟ᱾ ᱟᱹᱠᱤᱱ ᱚᱠᱟ ᱞᱮᱠᱟ ᱠᱟᱹᱢᱤ ᱠᱤᱱ ᱢᱤᱛᱟᱹᱧᱟ, ᱤᱧ ᱦᱚᱸ ᱚᱱᱠᱟ ᱜᱤᱧ ᱠᱟᱹᱢᱤᱭᱟ᱾ ᱱᱤᱛᱚᱜ ᱫᱚ ᱱᱚᱣᱟ 11 ᱟᱱᱟᱜ ᱥᱟᱦᱴᱟ ᱨᱮᱵᱚᱱ ᱧᱮᱞᱟ᱾ ᱱᱚᱣᱟ ᱨᱮᱫᱚ ᱚᱦᱚᱫ ᱨᱮᱱᱟᱜ ᱞᱟᱜᱟᱛ ᱤᱫᱤ ᱠᱟᱛᱮ ᱞᱟᱹᱭ ᱟᱠᱟᱫᱟᱭ᱾ ᱟᱹᱲᱟᱹ ᱨᱮ ᱚᱞ ᱠᱚᱨᱮ ᱚᱠᱟ ᱚᱞ ᱠᱚᱨᱮ ᱚᱦᱚᱫ ᱵᱚᱱ ᱞᱟᱜᱟᱣᱟ ᱟᱨ ᱚᱠᱟ ᱞᱮᱠᱟᱱ ᱟᱹᱲᱟᱹ ᱠᱚᱨᱮ ᱚᱦᱚᱫ ᱵᱚᱱ ᱞᱟᱜᱟᱣᱟ ᱟᱨ ᱚᱱᱟ ᱟᱹᱲᱟᱹ ᱠᱚᱨᱮ ᱚᱦᱚᱫ ᱞᱟᱜᱟᱣ ᱠᱮᱫ ᱛᱟᱭᱚᱢ ᱚᱠᱟ ᱞᱮᱠᱟ ᱟᱲᱟᱝᱚᱜ ᱠᱟᱱᱟ, ᱚᱱᱟ ᱱᱚᱰᱮ ᱜᱩᱨᱩ ᱜᱚᱢᱠᱮᱭ ᱞᱟᱹᱭ ᱟᱠᱟᱫᱼᱟ᱾ ᱡᱟᱦᱟᱸᱭ ᱠᱚ ᱚᱦᱚᱫ ᱞᱟᱜᱟᱣ ᱨᱮᱯᱮ ᱟᱫᱚᱜ ᱛᱟᱵᱚᱱᱟ, ᱱᱚᱰᱮ ᱡᱟᱦᱟᱸ ᱞᱮᱠᱟ ᱚᱞ ᱟᱠᱟᱱᱟ ᱟᱨ ᱚᱱᱟ ᱠᱚ ᱚᱦᱚᱫ ᱞᱟᱜᱟᱣ ᱠᱟᱛᱮ ᱵᱟᱝ ᱞᱟᱜᱟᱣ ᱠᱟᱛᱮ ᱚᱠᱟ ᱞᱮᱠᱟ ᱟᱲᱟᱝᱚᱜ ᱠᱟᱱᱟ, ᱚᱱᱟ ᱥᱟᱶᱛᱮ ᱱᱚᱰᱮ ᱠᱟᱹᱴᱤᱡ ᱠᱟᱹᱴᱤᱡ ᱟᱹᱭᱟᱹᱛ ᱦᱚᱸᱭ ᱮᱢ ᱟᱠᱟᱫᱼᱟ᱾ ᱚᱱᱟ ᱟᱹᱭᱟᱹᱛ ᱨᱮ ᱚᱠᱟ ᱞᱮᱠᱟ ᱚᱦᱚᱫ ᱞᱟᱜᱟᱣ ᱟᱠᱟᱱᱟ, ᱚᱱᱟ ᱠᱚ ᱱᱟᱥᱮᱱᱟᱜ ᱫᱷᱮᱭᱟᱱ ᱠᱟᱛᱮ ᱧᱮᱞ ᱛᱟᱵᱚᱱ ᱯᱮ, ᱮᱱᱠᱷᱟᱱ ᱜᱮ ᱚᱦᱚᱫ ᱞᱟᱜᱟᱣ ᱨᱮ ᱵᱟᱝ ᱵᱚ ᱟᱫᱚᱜᱼᱟ᱾ ᱫᱮᱞᱟ ᱮᱱᱠᱷᱟᱱ ᱱᱚᱰᱮ ᱯᱳᱭᱞᱳ ᱨᱮᱵᱚᱱ ᱧᱮᱞᱟ, ᱚᱦᱚᱫ ᱫᱚ ᱪᱮᱫ ᱪᱮᱫ ᱚᱞ ᱠᱚᱨᱮ ᱞᱟᱜᱟᱛᱚᱜ ᱠᱟᱱᱟ᱾ ᱚᱦᱚᱫ ᱫᱚ ᱱᱚᱰᱮ ᱪᱮᱛᱟᱱ ᱨᱮ ᱚᱞ ᱟᱠᱟᱫ ᱞᱮᱠᱟ ᱚ, ᱟᱡ, ᱩᱫ ᱟᱨ ᱚᱵ, ᱱᱚᱜᱼᱚ ᱱᱚᱣᱟ ᱯᱩᱱᱭᱟᱹ ᱚᱞ ᱨᱮᱜᱮ ᱚᱦᱚᱫ ᱫᱚ ᱞᱟᱜᱟᱛᱚᱜᱼᱟ᱾ ᱪᱮᱫᱟᱜ ᱥᱮ ᱱᱚᱣᱟ ᱠᱚᱫᱚ ᱡᱚᱛᱚ ᱛᱟᱹᱯᱩᱜ ᱠᱮᱪᱮᱫ ᱟᱲᱟᱝ ᱚᱞ ᱠᱟᱱᱟ᱾ ᱚᱱᱟ ᱠᱚ ᱛᱤᱱ ᱡᱚᱦᱚᱜ ᱟᱵᱚ ᱯᱟᱨᱦᱟᱲ ᱥᱟᱱᱟ ᱵᱚᱱᱟ, ᱚᱱᱟ ᱯᱟᱨᱦᱟᱲ ᱡᱚᱦᱚᱜ ᱜᱮ ᱚᱦᱚᱫ ᱫᱚ ᱞᱟᱜᱟᱛᱚᱜ ᱠᱟᱱᱟ ᱚᱱᱟ ᱠᱚᱨᱮ᱾ ᱱᱚᱰᱮ ᱧᱮᱞ ᱢᱟᱵᱚᱱ ᱟᱹᱲᱟᱹ ᱠᱚ ᱚᱠᱟ ᱞᱮᱠᱟ ᱜᱟᱞᱟᱝ ᱜᱟᱵᱟᱱ ᱟᱠᱟᱱᱟ᱾ ᱱᱚᱰᱮ ᱩᱜᱽᱞᱤ ᱚᱠᱟ ᱞᱮᱠᱟ ᱜᱟᱞᱟᱝ ᱜᱟᱵᱟᱱ ᱟᱠᱟᱱᱟ, ᱚᱱᱟ ᱵᱚᱱ ᱧᱮᱞᱟ᱾ ᱩᱜᱽᱞᱤ ᱛᱤᱱ ᱡᱚᱦᱚᱜ ᱵᱚ ᱚᱞᱮᱜᱼᱟ, ᱩᱱ ᱡᱚᱦᱚᱜ ᱫᱚ ᱚᱠᱟ ᱞᱮᱠᱟ ᱚᱞᱚᱜ ᱠᱟᱱᱟ? ᱱᱚᱰᱮ ᱵᱚᱱ ᱧᱮᱞ ᱢᱟ, ᱩᱜᱽᱞᱤ ᱨᱮᱱᱟᱜ ᱞᱮᱸᱜᱟ ᱯᱟᱦᱴᱟ ᱨᱮ ᱡᱟᱦᱟᱸ ᱚᱞ ᱠᱟᱱᱟ, ᱚᱱᱟ ᱵᱚᱱ ᱧᱮᱞ ᱢᱟ᱾ ᱩᱜ, ᱩ, ᱚ, ᱩᱜ, ᱟᱨ ᱚᱱᱟ ᱨᱮᱱᱟᱜ ᱡᱚᱡᱚᱢ ᱯᱟᱦᱴᱟ ᱨᱮᱫᱚ ᱚᱦᱚᱫ ᱞᱟᱜᱟᱣ ᱠᱟᱱᱟ᱾ ᱩ, ᱚ, ᱚᱦᱚᱫ᱾ ᱮᱱᱠᱷᱟᱱ ᱜᱮ ᱚᱱᱟ ᱫᱚ ᱟᱲᱟᱝᱚᱜ ᱠᱟᱱᱟ ᱩᱜᱽ᱾ ᱞᱮᱸᱜᱟ ᱯᱟᱦᱴᱟ ᱨᱮᱫᱚ ᱟᱲᱟᱝᱚᱜ ᱠᱟᱱᱟ ᱩ, ᱛᱟᱹᱯᱩᱜ ᱜᱮ, ᱟᱨ ᱡᱚᱡᱚᱢ ᱯᱟᱦᱴᱟ ᱨᱮᱫᱚ ᱟᱲᱟᱝᱚᱜ ᱠᱟᱱᱟ ᱩᱜᱽ, ᱯᱟᱨᱦᱟᱲ ᱜᱮ᱾ ᱟᱫᱚ ᱟᱵᱚ ᱛᱤᱱ ᱡᱚᱦᱚᱜ ᱩᱜᱽᱞᱤ ᱟᱹᱲᱟᱹ ᱵᱚᱱ ᱚᱞᱮᱜᱼᱟ, ᱩᱱ ᱡᱚᱦᱚᱜ ᱫᱚ ᱩᱜᱽ ᱢᱮᱱᱛᱮ ᱟᱲᱟᱝ ᱚᱪᱚᱭᱮᱜᱼᱟ ᱵᱚᱱ᱾ ᱟᱫᱚ ᱚᱱᱟ ᱯᱟᱨᱦᱟᱲ ᱟᱲᱟᱝ ᱟᱹᱜᱩᱭ ᱞᱟᱹᱜᱤᱫ ᱛᱮᱜᱮ ᱱᱚᱣᱟ ᱩᱜᱽᱞᱤ ᱚᱞ ᱨᱮᱫᱚ ᱚ ᱨᱮ ᱚᱦᱚᱫ ᱞᱟᱜᱟᱛᱚᱜ ᱠᱟᱱᱟ᱾ ᱚᱱᱠᱟᱜᱮ ᱞᱩᱜᱽᱲᱤ, ᱞᱩᱜᱽᱲᱤ ᱚᱞ ᱡᱚᱦᱚᱜ ᱦᱚᱸ ᱚ ᱨᱮ ᱚᱦᱚᱫ ᱞᱟᱜᱟᱛᱚᱜᱼᱟ, ᱪᱮᱫᱟᱜ ᱥᱮ ᱱᱚᱣᱟ ᱦᱚᱸ ᱯᱟᱨᱦᱟᱲ ᱜᱮ ᱟᱲᱟᱝᱚᱜ ᱠᱟᱱᱟ᱾ ᱤᱱᱟᱹ ᱞᱟᱛᱟᱨ ᱨᱮ ᱰᱟᱹᱝᱨᱤ᱾ ᱱᱚᱣᱟ ᱰᱟᱹᱝᱨᱤ ᱟᱹᱲᱟᱹ ᱨᱮᱫᱚ ᱢᱩ ᱜᱟᱹᱦᱞᱟᱹ ᱴᱩᱰᱟᱹᱜ ᱥᱟᱶ ᱥᱟᱶᱛᱮ ᱚ ᱨᱮ ᱚᱦᱚᱫ ᱡᱟᱯᱟᱜᱚᱜᱼᱟ, ᱪᱮᱫᱟᱜ ᱥᱮ ᱱᱚᱣᱟ ᱟᱹᱲᱟᱹ ᱫᱚ ᱱᱚᱝᱠᱟ ᱜᱮ ᱟᱲᱟᱝᱚᱜᱼᱟ, ᱢᱩ ᱛᱮᱦᱚᱸ ᱟᱲᱟᱝᱚᱜᱼᱟ, ᱜᱟᱹᱦᱞᱟᱹ ᱦᱚᱸ ᱟᱲᱟᱝᱚᱜᱼᱟ ᱟᱨ ᱚ ᱫᱚ ᱯᱟᱨᱦᱟᱲᱚᱜ ᱠᱟᱱᱟ᱾ ᱚᱱᱟ ᱠᱷᱟᱹᱛᱤᱨ ᱛᱮ ᱱᱚᱣᱟ ᱟᱹᱲᱟᱹ ᱨᱮᱫᱚ ᱱᱚᱣᱟ ᱠᱚ ᱡᱚᱛᱚ ᱞᱟᱜᱟᱛᱚᱜᱼᱟ᱾ ᱚᱱᱟ ᱞᱟᱛᱟᱨ ᱨᱮ ᱡᱟᱦᱟᱸ ᱠᱟᱹᱴᱤᱡ ᱠᱟᱹᱴᱤᱡ ᱚᱞ ᱟᱠᱟᱱᱟ, ᱚᱱᱟ ᱫᱚ ᱱᱚᱝᱠᱟ, ᱫᱟᱨᱮ ᱢᱟᱜᱽ ᱢᱮ, ᱦᱟᱥᱟ ᱜᱚᱜᱽ ᱢᱮ᱾ ᱱᱚᱰᱮ ᱫᱚ ᱱᱚᱣᱟ ᱢᱟᱜ ᱟᱨ ᱜᱚᱜ ᱡᱟᱦᱟᱸ ᱱᱟᱦᱟᱜ ᱛᱟᱹᱯᱩᱜ ᱟᱲᱟᱝ ᱟᱹᱲᱟᱹ ᱠᱟᱱᱟ, ᱱᱚᱰᱮ ᱡᱟᱦᱟᱸ ᱞᱮᱠᱟ ᱟᱵᱚ ᱵᱚ ᱨᱚᱲ ᱦᱚᱪᱚᱭᱮᱜᱼᱟ, ᱚᱱᱟ ᱨᱚᱲ ᱨᱮᱜᱮ ᱟᱵᱚ ᱫᱚ ᱯᱟᱨᱦᱟᱲ ᱦᱚᱪᱚᱭᱮᱜᱼᱟ ᱵᱚᱱ᱾ ᱚᱱᱟ ᱯᱟᱨᱦᱟᱲ ᱦᱚᱪᱚᱭᱮᱫ ᱠᱷᱟᱹᱛᱤᱨ ᱛᱮᱜᱮ ᱵᱚᱱ ᱵᱟᱱᱟᱨ ᱟᱹᱭᱟᱹᱛ ᱨᱮ ᱢᱟᱜ ᱨᱮᱦᱚᱸ ᱚᱦᱚᱫ ᱞᱟᱜᱟᱛ ᱟᱠᱟᱱᱟ ᱟᱨ ᱜᱚᱜ ᱨᱮᱦᱚᱸ ᱚᱦᱚᱫ ᱞᱟᱜᱟᱛ ᱟᱠᱟᱱᱟ᱾ ᱵᱟᱝᱠᱷᱟᱱ ᱫᱚ ᱱᱚᱣᱟ ᱟᱹᱲᱟᱹ ᱠᱤᱱ ᱫᱚ ᱢᱩᱲ ᱟᱹᱲᱟᱹ ᱫᱚ ᱛᱟᱹᱯᱩᱜ ᱜᱮ ᱟᱲᱟᱝᱚᱜᱼᱟ᱾ ᱚᱱᱟ ᱞᱟᱛᱟᱨ ᱨᱮ ᱟᱨᱦᱚᱸ ᱵᱚᱱ ᱧᱮᱞᱟ ᱠᱟᱨᱟᱡᱽ᱾ ᱠᱟᱨᱟᱡᱽ ᱟᱹᱲᱟᱹ ᱦᱚᱸ ᱢᱤᱫᱴᱟᱝ ᱯᱟᱨᱦᱟᱲ ᱟᱲᱟᱝ ᱟᱹᱲᱟᱹ ᱠᱟᱱᱟ᱾ ᱟᱵᱚ ᱛᱤᱱ ᱡᱚᱦᱚᱜ ᱱᱚᱣᱟ ᱵᱚ ᱨᱚᱲᱟ, ᱱᱚᱣᱟ ᱫᱚ ᱟᱵᱚ ᱫᱚ ᱯᱟᱨᱦᱟᱲ ᱜᱮᱵᱚᱱ ᱟᱲᱟᱝ ᱦᱚᱪᱚᱭᱟ, ᱟᱨ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱟᱡ ᱨᱮᱫᱚ ᱚᱦᱚᱫ ᱵᱚᱱ ᱡᱟᱯᱟᱜᱟᱜ ᱠᱟᱱᱟ᱾ ᱚᱱᱟ ᱞᱟᱛᱟᱨ ᱨᱮ ᱨᱟᱯᱟᱡᱽ, ᱚᱡᱽᱨᱟ᱾ ᱱᱚᱣᱟ ᱡᱚᱛᱚ ᱜᱮ ᱱᱚᱰᱮ ᱡᱟᱦᱟᱸ ᱞᱮᱠᱟ ᱟᱵᱚ ᱵᱚᱱ ᱟᱲᱟᱝ ᱦᱚᱪᱚᱭᱮᱜᱼᱟ, ᱡᱚᱛᱚ ᱟᱹᱲᱟᱹ ᱨᱮᱜᱮ ᱟᱡ ᱫᱚ ᱯᱟᱨᱦᱟᱲᱚᱜ ᱠᱟᱱᱟ᱾ ᱟᱫᱚ ᱟᱡ ᱯᱟᱨᱦᱟᱲᱚᱜ ᱠᱟᱱ ᱠᱷᱟᱹᱛᱤᱨ ᱛᱮ ᱱᱚᱣᱟ ᱨᱮᱫᱚ ᱚᱦᱚᱫ ᱵᱚ ᱞᱟᱜᱟᱣᱮᱜᱼᱟ᱾ ᱞᱟᱛᱟᱨ ᱨᱮᱵᱚ ᱧᱮᱞᱟ ᱠᱟᱹᱴᱤᱡ ᱠᱟᱹᱴᱤᱡ ᱟᱹᱭᱟᱹᱛ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱠᱟᱢ ᱦᱮᱡ ᱢᱮ, ᱨᱟᱥᱟ ᱨᱚᱰᱚᱡᱽ ᱢᱮ᱾ ᱱᱚᱣᱟ ᱵᱟᱱᱟᱨ ᱜᱮ ᱠᱟᱱᱣᱟ ᱯᱟᱹᱨᱤᱥ ᱟᱹᱲᱟᱹ ᱠᱟᱱᱟ ᱟᱨ ᱵᱟᱱᱟᱨ ᱜᱮ ᱛᱟᱹᱯᱩᱜ ᱟᱲᱟᱝ ᱟᱹᱲᱟᱹ ᱠᱟᱱᱟ᱾ ᱮᱱᱠᱷᱟᱱ ᱱᱚᱰᱮ ᱟᱵᱚ ᱡᱟᱦᱟᱸ ᱞᱮᱠᱟ ᱵᱚ ᱨᱚᱲᱮᱜᱼᱟ, ᱨᱚᱲ ᱡᱚᱦᱚᱜ ᱟᱵᱚ ᱱᱚᱣᱟ ᱫᱚ ᱵᱟᱱᱟᱨ ᱟᱹᱲᱟᱹ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱟᱫᱚ ᱚᱱᱟ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱵᱟᱱᱟᱨ ᱟᱹᱲᱟᱹ ᱨᱮᱱᱟᱜ ᱟᱡ ᱨᱮ ᱚᱦᱚᱫ ᱵᱚ ᱡᱟᱯᱟᱜᱟᱜ ᱠᱟᱱᱟ᱾ ᱛᱚᱵᱮ ᱮᱱᱟᱝ ᱜᱮ ᱱᱚᱣᱟ ᱟᱹᱭᱟᱹᱛ ᱨᱮᱱᱟᱜ ᱥᱤᱵᱤᱞ ᱫᱚ ᱦᱤᱡᱩᱜᱼᱟ, ᱡᱟᱦᱟᱸ ᱞᱮᱠᱟ ᱟᱵᱚ ᱵᱚᱱ ᱨᱚᱲᱮᱜᱼᱟ᱾ ᱤᱱᱟᱹ ᱛᱟᱭᱚᱢ ᱚᱱᱟ ᱞᱟᱛᱟᱨ ᱨᱮᱱᱟᱜ ᱵᱚᱱ ᱧᱮᱞᱟ, ᱡᱟᱦᱟᱸ ᱨᱮᱫᱚ ᱟᱵᱚ ᱢᱤᱫᱴᱟᱝ ᱵᱟᱫᱲᱟ ᱦᱟᱜ ᱪᱤᱛᱟᱹᱨ ᱵᱚᱱ ᱧᱮᱞᱮᱜᱼᱟ, ᱚᱱᱟ ᱫᱚ ᱵᱟᱫᱲᱟ, ᱩᱫ ᱨᱮ ᱚᱦᱚᱫ ᱞᱟᱜᱟᱛ ᱟᱠᱟᱱᱟ᱾ ᱩᱫ ᱦᱚᱸ ᱢᱤᱫᱴᱟᱝ ᱛᱟᱹᱯᱩ ᱠᱟᱹᱪᱤᱨ ᱟᱲᱟᱝ ᱚᱞ ᱠᱟᱱᱟ᱾ ᱟᱫᱚ ᱱᱚᱰᱮ ᱡᱟᱦᱟᱸ ᱡᱟᱦᱟᱸ ᱟᱹᱲᱟᱹ ᱮᱢ ᱟᱠᱟᱱᱟ ᱫᱟᱹᱭᱠᱟᱹ ᱞᱮᱠᱟᱛᱮ, ᱚᱱᱟ ᱟᱹᱲᱟᱹ ᱠᱚᱫᱚ ᱟᱵᱚ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱯᱟᱨᱦᱟᱲ ᱜᱮᱵᱚᱱ ᱟᱲᱟᱝ ᱦᱚᱪᱚᱭᱟ, ᱚᱱᱟ ᱠᱷᱟᱹᱛᱤᱨ ᱛᱮᱜᱮ ᱚᱱᱟ ᱛᱟᱹᱯᱩ ᱠᱟᱹᱪᱤᱨ ᱟᱲᱟᱝ ᱚᱞ ᱩᱫ ᱯᱟᱨᱦᱟᱲ ᱜᱮ ᱟᱲᱟᱝᱚᱜ ᱠᱟᱱ ᱠᱷᱟᱹᱛᱤᱨ ᱛᱮᱜᱮ ᱚᱱᱟ ᱨᱮᱫᱚ ᱚᱦᱚᱫ ᱵᱚ ᱞᱟᱜᱟᱣᱮᱜᱼᱟ᱾ ᱡᱟᱦᱟᱸ ᱞᱮᱠᱟ ᱵᱟᱫᱲᱟ, ᱜᱤᱫᱽᱨᱟᱹ, ᱵᱟᱹᱫᱽ, ᱡᱚᱛᱚ ᱟᱹᱲᱟᱹ ᱨᱮᱜᱮ ᱛᱟᱹᱯᱩ ᱠᱟᱹᱪᱤᱨ ᱟᱲᱟᱝ ᱚᱞ ᱩᱫ ᱫᱚ ᱯᱟᱨᱦᱟᱲ ᱜᱮ ᱟᱲᱟᱝᱚᱜ ᱠᱟᱱᱟ᱾ ᱚᱱᱟ ᱠᱷᱟᱹᱛᱤᱨ ᱛᱮᱜᱮ ᱚᱱᱟ ᱯᱟᱨᱦᱟᱲ ᱟᱲᱟᱝ ᱥᱟᱵ ᱫᱚᱦᱚᱭ ᱞᱟᱹᱜᱤᱫ ᱛᱮᱜᱮ ᱩᱫ ᱨᱮᱫᱚ ᱚᱦᱚᱫ ᱞᱟᱜᱟᱛ ᱟᱠᱟᱱᱟ᱾ ᱟᱨ ᱚᱱᱟ ᱞᱟᱛᱟᱨ ᱨᱮ ᱠᱟᱹᱴᱤᱡ ᱠᱟᱹᱴᱤᱡ ᱟᱹᱭᱟᱹᱛ ᱵᱚᱱ ᱧᱮᱞᱟ᱾ ᱟᱲᱟᱜ ᱥᱤᱫ ᱢᱮ, ᱢᱟᱹᱨᱤᱪ ᱜᱚᱫ ᱢᱮ᱾ ᱱᱚᱰᱮ ᱥᱤᱫ ᱟᱨ ᱜᱚᱫ, ᱱᱚᱣᱟ ᱵᱟᱱᱟᱨ ᱟᱹᱲᱟᱹ ᱜᱮ ᱛᱟᱹᱯᱩ ᱟᱲᱟᱝ ᱟᱹᱲᱟᱹ ᱠᱟᱱᱟ ᱟᱨ ᱠᱟᱱᱣᱟ ᱯᱟᱹᱨᱤᱥ ᱠᱟᱱᱟ᱾ ᱤᱠᱷᱟᱹᱱ ᱱᱚᱰᱮ ᱟᱵᱚ ᱡᱟᱦᱟᱸ ᱞᱮᱠᱟ ᱵᱚ ᱟᱲᱟᱝ ᱦᱚᱪᱚᱭᱮᱜᱼᱟ, ᱚᱱᱟ ᱫᱚ ᱟᱵᱚ ᱫᱚ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱨᱚᱲ ᱡᱚᱦᱚᱜ ᱵᱟᱱᱟᱨ ᱟᱹᱲᱟᱹ ᱨᱮᱱᱟᱜ ᱛᱟᱹᱯᱩ ᱠᱟᱹᱪᱤᱨ ᱟᱲᱟᱝ ᱚᱞ ᱩᱫ ᱨᱮ ᱚᱦᱚᱫ ᱞᱟᱜᱟᱣ ᱟᱠᱟᱱᱟ᱾ ᱤᱱᱟᱹ ᱞᱟᱛᱟᱨ ᱨᱮ ᱱᱚᱰᱮ ᱧᱮᱞ ᱫᱟᱲᱮᱭᱟᱜ ᱠᱟᱱᱟ ᱵᱚᱱ ᱟᱢᱲᱟ, ᱟᱢᱲᱟ ᱛᱷᱚᱯᱮ᱾ ᱟᱫᱚ ᱱᱚᱰᱮ ᱛᱤᱱᱟᱹᱜ ᱜᱟᱱ ᱟᱹᱲᱟᱹ ᱢᱮᱱᱟᱜᱼᱟ, ᱚᱱᱟ ᱡᱚᱛᱚ ᱟᱹᱲᱟᱹ ᱨᱮᱜᱮ ᱚᱵ ᱢᱮᱱᱟᱜᱼᱟ᱾ ᱟᱨ ᱚᱵ ᱫᱚ ᱢᱤᱫᱴᱟᱝ ᱛᱟᱹᱯᱩ ᱠᱟᱹᱪᱤᱨ ᱟᱲᱟᱝ ᱚᱞ ᱠᱟᱱ ᱨᱮᱦᱚᱸ, ᱱᱚᱰᱮ ᱫᱚ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱡᱚᱛᱚ ᱟᱹᱲᱟᱹ ᱨᱮᱱᱟᱜ ᱚᱵ ᱨᱮᱜᱮ ᱚᱦᱚᱫ ᱫᱚ ᱞᱟᱜᱟᱣ ᱟᱠᱟᱱᱟ᱾ ᱡᱮᱞᱮᱠᱟ, ᱟᱢᱲᱟ, ᱠᱩᱢᱵᱽᱲᱩ, ᱡᱚᱵᱽᱨᱟ᱾ ᱡᱚᱛᱚ ᱟᱹᱲᱟᱹ ᱜᱮ ᱯᱟᱨᱦᱟᱲ ᱟᱲᱟᱝᱚᱜ ᱠᱟᱱᱟ, ᱡᱚᱛᱚ ᱟᱹᱲᱟᱹ ᱨᱮᱱᱟᱜ ᱛᱟᱹᱯᱩ ᱠᱟᱹᱪᱤᱨ ᱟᱲᱟᱝ ᱚᱞ ᱚᱵ ᱯᱟᱨᱦᱟᱲ ᱜᱮ ᱟᱲᱟᱝᱚᱜ ᱠᱟᱱᱟ, ᱚᱱᱟ ᱠᱷᱟᱹᱛᱤᱨ ᱛᱮ ᱡᱚᱛᱚ ᱨᱮᱜᱮ ᱟᱵᱚ ᱚᱦᱚᱫ ᱵᱚ ᱞᱟᱜᱟᱣ ᱠᱟᱣᱟ᱾ ᱟᱨ ᱱᱚᱣᱟ ᱥᱟᱦᱴᱟ ᱨᱮᱱᱟᱜ ᱞᱟᱛᱟᱨ ᱩᱛᱟᱹᱨ ᱨᱮ ᱡᱟᱦᱟᱸ ᱚᱞ ᱟᱠᱟᱱᱟ, ᱚᱱᱟ ᱫᱚ ᱦᱩᱭᱩᱜ ᱠᱟᱱᱟ, ᱫᱤᱱᱟᱹᱢ ᱜᱮ ᱩᱢ ᱢᱮ, ᱞᱩᱜᱽᱲᱤ ᱠᱚ ᱥᱚᱵᱚᱫ ᱢᱮ, ᱚᱡᱽᱨᱟ ᱟᱞᱚᱢ ᱛᱟᱦᱮᱱᱟ, ᱚᱲᱟᱜ ᱠᱚ ᱜᱩᱨᱤᱡᱽ ᱢᱮ, ᱨᱟᱪᱟ ᱠᱚ ᱡᱚᱜᱽ ᱢᱮ, ᱡᱚᱵᱽᱨᱟ ᱟᱞᱚᱢ ᱫᱚᱦᱚᱭᱟ᱾ ᱱᱚᱜᱼᱚᱭ ᱱᱚᱝᱠᱟ ᱨᱮᱵᱚᱱ ᱧᱮᱞ ᱫᱟᱲᱮᱭᱟᱜ ᱠᱟᱱᱟ, ᱚᱦ᱾ ᱚᱦ ᱫᱚ ᱟᱹᱲᱟᱹ ᱨᱮ ᱚᱠᱟ ᱞᱮᱠᱟ ᱵᱮᱵᱷᱟᱨᱚᱜᱼᱟ? ᱚᱦ ᱫᱚ ᱢᱮᱱ ᱞᱮᱠᱷᱟᱱ, ᱡᱟᱦᱟᱸ ᱟᱹᱲᱟᱹ ᱠᱚ ᱟᱵᱚ ᱮᱫᱨᱮ ᱫᱷᱟᱨᱟ ᱥᱮ ᱡᱳᱨ ᱛᱮᱵᱚᱱ ᱨᱚᱲᱟ, ᱚᱱᱮ ᱚᱱᱟ ᱵᱮᱲᱟ ᱨᱮ ᱚᱱᱟ ᱚᱦ ᱫᱚ ᱵᱮᱵᱷᱟᱨᱚᱜ ᱠᱟᱱᱟ᱾ ᱡᱟᱦᱟᱸ ᱞᱮᱠᱟ ᱡᱩᱫᱤ ᱟᱵᱚ ᱵᱚᱱ ᱢᱮᱱᱟ, ᱠᱚ ᱛᱟᱵᱚᱱ ᱢᱮᱱᱟᱜᱼᱟ, ᱤᱠᱷᱟᱹᱱ ᱠᱷᱚ ᱫᱚ ᱵᱟᱹᱱᱩᱜ ᱟᱱᱟ᱾ ᱚᱸᱰᱮ ᱟᱠ, ᱚᱦ ᱟᱨ ᱚ, ᱱᱚᱣᱟ ᱠᱚ ᱢᱮᱥᱟ ᱞᱮᱠᱷᱟᱱ ᱠᱷᱚ ᱦᱩᱭᱩᱜ ᱠᱟᱱᱟ᱾ ᱚᱱᱟ ᱡᱟᱦᱟᱸ ᱡᱳᱨ ᱛᱮᱵᱚᱱ ᱟᱲᱟᱝ ᱦᱚᱪᱚᱭᱮᱜᱼᱟ, ᱚᱱᱮ ᱚᱱᱟ ᱵᱮᱲᱟ ᱨᱮ ᱱᱚᱣᱟ ᱚᱦ ᱫᱚ ᱵᱮᱵᱷᱟᱨᱚᱜᱼᱟ᱾ ᱟᱹᱰᱤ ᱵᱮᱲᱟ ᱨᱮᱜᱮ ᱟᱹᱰᱤ ᱦᱚᱲ ᱱᱚᱣᱟ ᱚᱦ ᱵᱚᱫᱚᱞ ᱛᱮ ᱤᱦ ᱦᱚᱸᱠᱚ ᱵᱮᱵᱷᱟᱨ ᱜᱮᱭᱟ, ᱤᱠᱷᱟᱹᱱ ᱚᱱᱟ ᱫᱚ ᱦᱩᱲᱟᱹᱜ ᱜᱮᱭᱟ᱾ ᱡᱟᱦᱟᱸ ᱨᱮ ᱟᱵᱚ ᱡᱳᱨ ᱛᱮᱵᱚᱱ ᱟᱲᱟᱝ ᱦᱚᱪᱚᱭᱟ, ᱚᱸᱰᱮ ᱫᱚ ᱚᱦ ᱜᱮ ᱵᱮᱵᱷᱟᱨᱚᱜᱼᱟ᱾ ᱫᱮᱞᱟ ᱮᱱᱠᱷᱟᱱ ᱛᱤᱱᱟᱹᱜ ᱜᱟᱱ ᱟᱹᱲᱟᱹ ᱱᱚᱰᱮ ᱵᱚᱱ ᱧᱮᱞ ᱥᱟᱸᱜᱮᱭᱟ ᱥᱟᱱᱟᱢ ᱠᱚᱛᱮ᱾ ᱱᱚᱰᱮ ᱡᱟᱦᱟᱸ ᱞᱮᱠᱟ ᱮᱛᱚᱦᱚᱵ ᱨᱮᱵᱚᱱ ᱧᱮᱞ ᱫᱟᱲᱮᱭᱟᱜ ᱠᱟᱱᱟ, ᱮᱰ ᱦᱮ, ᱮᱰ ᱦᱮ᱾ ᱤᱠᱷᱟᱹᱱ ᱟᱵᱚ ᱫᱚ ᱱᱚᱣᱟ ᱟᱹᱲᱟᱹ ᱫᱚ ᱡᱟᱦᱟᱸ ᱮᱰᱷᱮ ᱢᱮᱱᱛᱮ ᱵᱚᱱ ᱢᱮᱱᱮᱜᱼᱟ, ᱚᱱᱟ ᱟᱹᱲᱟᱹ ᱫᱚ ᱟᱵᱚ ᱫᱚ ᱡᱳᱨ ᱛᱮᱵᱚᱱ ᱟᱲᱟᱝ ᱦᱚᱪᱚᱭᱮᱜᱼᱟ᱾ ᱡᱳᱨ ᱛᱮᱵᱚᱱ ᱟᱲᱟᱝ ᱦᱚᱪᱚᱭᱮᱫ ᱠᱷᱟᱹᱛᱤᱨ ᱛᱮᱜᱮ ᱰᱚ ᱨᱮ ᱰᱷᱚ ᱟᱹᱜᱩᱭ ᱞᱟᱹᱜᱤᱫ ᱛᱮ ᱚᱸᱰᱮ ᱫᱚ ᱚᱦ ᱵᱚᱱ ᱞᱟᱜᱟᱣ ᱠᱟᱜᱼᱟ, ᱮᱰᱷᱮ ᱢᱮᱱᱛᱮ᱾ ᱤᱱᱟᱹ ᱛᱟᱭᱚᱢ ᱡᱚᱡᱚᱢ ᱯᱟᱦᱴᱟ ᱨᱮᱱᱟᱜ ᱟᱹᱲᱟᱹ ᱵᱚᱱ ᱧᱮᱞᱟ, ᱡᱟᱦᱟᱸ ᱞᱮᱠᱟ ᱰᱮᱦᱮᱨ ᱚᱞ ᱟᱠᱟᱱᱟ, ᱰᱮᱦᱮᱨ᱾ ᱤᱠᱷᱟᱹᱱ ᱱᱚᱣᱟ ᱟᱹᱲᱟᱹ ᱜᱮ ᱟᱵᱚ ᱢᱤᱢᱤᱫ ᱵᱮᱲᱟ ᱡᱳᱨ ᱛᱮᱵᱚᱱ ᱟᱲᱟᱝ ᱦᱚᱪᱚᱭᱟ, ᱰᱷᱮᱨ ᱢᱮᱱᱛᱮ ᱵᱚᱱ ᱟᱲᱟᱝ ᱦᱚᱪᱚᱭᱟ᱾ ᱟᱫᱚ ᱚᱸᱰᱮ ᱰᱚ ᱠᱷᱚᱱ ᱛᱤᱱ ᱡᱚᱦᱚᱜ ᱰᱷᱚ ᱢᱮᱱᱛᱮ ᱟᱲᱟᱝᱚᱜ ᱠᱟᱱᱟ, ᱚᱸᱰᱮ ᱫᱚ ᱚᱦ ᱵᱚᱱ ᱞᱟᱜᱟᱣᱮᱜᱼᱟ, ᱰᱷᱮᱨ᱾ ᱚᱱᱠᱟᱜᱮ ᱪᱤ, ᱪᱷᱤ, ᱛᱩ, ᱛᱷᱩ, ᱯᱟ, ᱯᱷᱟ, ᱴᱩ, ᱴᱷᱩ, ᱱᱚᱜᱼᱚ ᱱᱚᱝᱠᱟ᱾ ᱛᱤᱱ ᱡᱚᱦᱚᱜ ᱚᱱᱟ ᱟᱲᱟᱝ ᱟᱵᱚ ᱮᱫᱽᱨᱮ ᱛᱮ ᱥᱮ ᱡᱳᱨ ᱛᱮᱵᱚᱱ ᱟᱲᱟᱝ ᱦᱚᱪᱚᱭᱮᱜᱼᱟ, ᱩᱱ ᱡᱚᱦᱚᱜ ᱫᱚ ᱚᱱᱟ ᱴᱷᱟᱶ ᱨᱮ ᱚᱦ ᱵᱚᱱ ᱵᱮᱵᱷᱟᱨᱮᱜᱼᱟ᱾ ᱤᱱᱟᱹ ᱞᱟᱛᱟᱨ ᱨᱮ ᱡᱟᱦᱟᱸ ᱢᱟᱨᱟᱝ ᱢᱟᱨᱟᱝ ᱟᱹᱲᱟᱹ ᱢᱮᱱᱟᱜᱼᱟ, ᱚᱱᱟ ᱵᱚᱱ ᱯᱟᱲᱦᱟᱣᱟ᱾ ᱴᱷᱤᱞᱤ, ᱡᱷᱟᱹᱞᱤ, ᱫᱷᱤᱨᱤ, ᱞᱟᱴᱷᱮ, ᱯᱟᱴᱷᱮ, ᱨᱟᱜᱷᱟ, ᱯᱷᱩᱲᱩᱜ, ᱠᱷᱟᱞᱟᱜ, ᱜᱷᱟᱰᱞᱟᱜ᱾ ᱱᱚᱜᱼᱚ ᱱᱚᱝᱠᱟ ᱱᱚᱣᱟ ᱡᱚᱛᱚ ᱟᱹᱲᱟᱹ ᱨᱮᱜᱮ ᱚᱦ ᱨᱮᱱᱟᱜ ᱵᱮᱵᱷᱟᱨ ᱢᱮᱱᱟᱜᱼᱟ᱾ ᱡᱟᱦᱟᱸ ᱴᱷᱟᱶ ᱨᱮ ᱡᱳᱨ ᱛᱮ ᱟᱲᱟᱝᱚᱜ ᱠᱟᱱᱟ, ᱚᱸᱰᱮ ᱫᱚ ᱚᱦ ᱞᱟᱜᱟᱛ ᱟᱠᱟᱱᱟ᱾ ᱛᱚᱵᱮ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱛᱟᱵᱚᱱᱟ, ᱱᱤᱱᱟᱹᱜ ᱩᱭᱦᱟᱹᱨ ᱫᱚᱦᱚᱭ ᱛᱟᱵᱚᱱ ᱯᱮ, ᱟᱹᱲᱟᱹ ᱨᱮ ᱡᱟᱦᱟᱸ ᱴᱷᱮᱱ ᱡᱳᱨ ᱛᱮ ᱟᱲᱟᱝᱚᱜᱼᱟ, ᱚᱸᱰᱮ ᱫᱚ ᱚᱦ ᱞᱟᱜᱟᱣ ᱛᱟᱵᱚᱱ ᱯᱮ, ᱤᱦ ᱫᱚ ᱵᱟᱝᱟ᱾ ᱚᱱᱟ ᱠᱷᱚᱱ ᱞᱟᱛᱟᱨ ᱨᱮᱱᱟᱜ ᱵᱚᱱ ᱧᱮᱞᱟ, ᱦᱟᱱᱛᱮ ᱱᱟᱛᱮ ᱟᱞᱚᱢ ᱛᱟᱲᱟᱢᱟ, ᱦᱟᱸᱰᱮ ᱱᱟᱰᱮ ᱠᱷᱚᱪᱟ ᱢᱮᱱᱟᱜᱼᱟ᱾ ᱱᱚᱰᱮ ᱦᱚᱸ ᱠᱟᱛᱷᱟ ᱠᱟᱱ ᱨᱮᱦᱚᱸ ᱟᱹᱰᱤᱜᱟᱱ ᱟᱹᱲᱟᱹ ᱨᱮᱜᱮ ᱡᱳᱨ ᱛᱮ ᱟᱲᱟᱝᱚᱜ ᱠᱟᱱᱟ ᱟᱨ ᱡᱳᱨ ᱛᱮ ᱟᱲᱟᱝᱚᱜ ᱠᱟᱱ ᱠᱷᱟᱹᱛᱤᱨ ᱛᱮ ᱚᱸᱰᱮ ᱫᱚ ᱚᱦ ᱞᱟᱜᱟᱣ ᱟᱠᱟᱱᱟ᱾ ᱠᱮᱪᱮᱫ ᱟᱲᱟᱝ ᱚᱞ ᱨᱮ ᱚᱦ ᱞᱟᱜᱟᱣ ᱟᱠᱟᱱᱟ᱾ ᱤᱱᱟᱹ ᱞᱟᱛᱟᱨ ᱨᱮᱵᱚᱱ ᱧᱮᱞᱟ ᱰᱷᱤᱝᱠᱤ᱾ ᱰᱷᱤᱝᱠᱤ ᱤᱫᱤ ᱠᱟᱛᱮ ᱱᱚᱰᱮ ᱠᱟᱛᱷᱟ ᱚᱞ ᱟᱠᱟᱱᱟ, ᱚᱱᱟ ᱫᱚᱵᱚᱱ ᱧᱮᱞᱟ᱾ ᱰᱷᱤᱝᱠᱤ ᱨᱮᱫᱚ ᱦᱩᱲᱩ ᱠᱚ ᱦᱩᱲᱩᱝᱟ, ᱰᱷᱤᱝᱠᱤ ᱫᱚ ᱠᱟᱴ ᱨᱮᱭᱟᱜ ᱠᱟᱱᱟ, ᱰᱟᱸᱰᱟ ᱨᱮᱫᱚ ᱱᱤᱜᱷᱟᱹ ᱟᱱᱟ, ᱠᱷᱩᱱᱴᱤ ᱠᱷᱟᱯ ᱨᱮ ᱫᱚᱲᱚᱢ ᱟᱠᱟᱱᱟ, ᱵᱚᱦᱚᱜ ᱨᱮᱫᱚ ᱢᱩᱥᱟᱹᱨ ᱢᱮᱱᱟᱜᱼᱟ, ᱚᱱᱟ ᱞᱟᱛᱟᱨ ᱨᱮ ᱠᱟᱺᱰᱤ ᱢᱮᱱᱟᱜᱼᱟ, ᱚᱸᱰᱮ ᱜᱮ ᱦᱩᱲᱩ ᱫᱚᱠᱚ ᱮᱢ ᱠᱟᱜᱼᱟ᱾ ᱟᱫᱚ ᱰᱷᱤᱝᱠᱤ ᱪᱩᱯᱤ ᱠᱚ ᱞᱮᱵᱮᱫᱟ ᱞᱮᱛᱟᱲ ᱞᱮᱛᱟᱲ ᱟᱹᱰᱤ ᱫᱷᱟᱣ᱾ ᱚᱱᱟ ᱠᱷᱚᱱ ᱞᱟᱛᱟᱨ ᱨᱮ ᱟᱨᱦᱚᱸ ᱚᱞ ᱟᱠᱟᱱᱟ, ᱰᱷᱤᱝᱠᱤ ᱫᱚ ᱥᱟᱰᱮᱭᱟ ᱫᱷᱟᱢᱯᱚᱲ ᱜᱚᱫ ᱫᱷᱟᱢᱯᱚᱲ ᱜᱚᱫ, ᱞᱮᱵᱮᱫ ᱯᱤᱪᱷᱤ ᱟᱹᱰᱤ ᱴᱷᱤᱠ᱾ ᱦᱩᱲᱩ ᱫᱚ ᱥᱮᱴᱮᱡᱚᱜ, ᱦᱮᱲᱮ ᱦᱚᱸ ᱦᱩᱨᱩᱲᱚᱜ, ᱡᱷᱟᱠ ᱡᱷᱟᱠ ᱪᱟᱣᱞᱮ ᱚᱰᱚᱠᱚᱜ᱾ ᱱᱚᱜᱼᱚ ᱱᱚᱝᱠᱟ ᱱᱚᱰᱮ ᱚᱞ ᱟᱠᱟᱱᱟ᱾ ᱤᱱᱟᱹ ᱛᱟᱭᱚᱢ ᱵᱟᱜᱮ ᱥᱟᱦᱴᱟ ᱨᱮ ᱥᱮ 20 ᱥᱟᱦᱴᱟ ᱨᱮᱵᱚᱱ ᱧᱮᱞᱟ, ᱱᱚᱰᱮ ᱪᱮᱫ ᱚᱞ ᱟᱠᱟᱱᱟ᱾ ᱟᱯᱷᱲᱟ ᱪᱮᱛᱟᱱ ᱨᱮ ᱴᱚᱯᱟ ᱪᱚᱸᱫᱟ ᱟᱠᱟᱱᱟ, ᱛᱟᱞᱟ ᱠᱩᱞᱦᱤ ᱨᱮ ᱟᱠᱷᱲᱟ ᱢᱮᱱᱟᱜᱼᱟ᱾ ᱤᱱᱟᱹ ᱛᱟᱭᱚᱢ ᱞᱟᱛᱟᱨ ᱨᱮ ᱚᱞ ᱟᱠᱟᱱᱟ, ᱚᱜᱽ ᱪᱚᱜᱷᱨᱟ, ᱪᱚᱜᱷᱨᱟ ᱫᱟᱨᱟᱭ ᱠᱟᱱᱟ᱾ ᱟᱫᱷ ᱡᱚᱡᱚ ᱟᱫᱷᱱᱟᱨ ᱟᱠᱟᱱᱟ᱾ ᱚᱡᱽ ᱞᱟᱡ ᱵᱟᱝ ᱚᱡᱷᱲᱟᱵ ᱠᱟᱱᱟ᱾ ᱮᱵᱷ ᱡᱚᱜᱚ ᱫᱚᱭ ᱞᱮᱵᱷᱲᱟ ᱜᱮᱭᱟ᱾ ᱱᱚᱜᱼᱚ ᱱᱚᱝᱠᱟ ᱱᱚᱰᱮ ᱚᱞ ᱟᱠᱟᱱᱟ᱾ ᱤᱱᱟᱹ ᱞᱟᱛᱟᱨ ᱨᱮᱵᱚ ᱧᱮᱞᱟ, ᱟᱵᱚ ᱫᱚᱵᱚ ᱦᱚᱲ ᱠᱟᱱᱟ, ᱞᱩᱜᱽᱲᱤ ᱛᱮᱵᱚ ᱯᱟᱞᱟᱴ ᱟᱠᱟᱱᱟ, ᱞᱩᱜᱽᱲᱤ ᱫᱚ ᱥᱩᱛᱟᱹᱢ ᱨᱮᱭᱟᱜ ᱠᱟᱱᱟ, ᱵᱟᱲᱜᱮ ᱨᱮ ᱠᱟᱥᱠᱚᱢ ᱫᱟᱨᱮ ᱟᱠᱟᱱᱟ, ᱫᱟᱨᱮ ᱨᱮ ᱠᱟᱥᱠᱚᱢ ᱡᱚ ᱟᱠᱟᱱᱟ, ᱡᱚ ᱨᱮ ᱥᱩᱛᱟᱹᱢ ᱢᱮᱱᱟᱜᱼᱟ᱾ ᱱᱚᱜᱼᱚᱭ ᱱᱚᱝᱠᱟ ᱱᱚᱰᱮ ᱚᱞ ᱟᱠᱟᱱᱟ᱾ ᱚᱱᱟ ᱞᱟᱛᱟᱨ ᱨᱮ ᱟᱨ ᱢᱤᱫᱴᱟᱝ ᱯᱚᱫ ᱨᱮ ᱚᱞ ᱟᱠᱟᱱᱟ, ᱜᱚᱲᱚᱢ ᱵᱩᱲᱦᱤ ᱫᱚ ᱚᱱᱟ ᱠᱚᱭ ᱜᱚᱫᱟ, ᱥᱩᱛᱟᱹᱢ ᱛᱮᱫ ᱮ ᱥᱟᱞᱟ ᱚᱰᱚᱠᱟ ᱟᱨᱮ ᱯᱮᱛᱮᱫ ᱯᱷᱤᱫᱽᱞᱤᱭᱟ᱾ ᱟᱫᱚᱭ ᱛᱟᱠᱚᱭᱟ ᱪᱟᱨᱠᱷᱟ ᱨᱮ᱾ ᱟᱨ ᱚᱱᱟ ᱠᱷᱚᱱ ᱞᱟᱛᱟᱨ ᱨᱮ ᱡᱟᱦᱟᱸ ᱠᱟᱹᱴᱤᱡ ᱢᱟᱪᱷᱟ ᱚᱞ ᱛᱮ ᱚᱞ ᱟᱠᱟᱱᱟ, ᱚᱱᱟ ᱫᱚ ᱦᱩᱭᱩᱜ ᱠᱟᱱᱟ, ᱜᱚᱲᱚᱢ ᱵᱩᱲᱦᱤᱭ ᱛᱟᱠᱚᱭᱟ, ᱪᱟᱨᱠᱷᱟ ᱨᱟᱭ ᱨᱟᱭ ᱥᱟᱰᱮᱭᱟ, ᱟᱡᱟᱜ ᱛᱤ ᱠᱷᱚᱱ ᱵᱷᱩᱨ ᱵᱷᱩᱨ ᱥᱩᱛᱟᱹᱢ ᱨᱮᱞᱟᱣ ᱚᱰᱚᱠᱚᱜᱼᱟ᱾ 21 ᱥᱟᱦᱴᱟ ᱨᱮ ᱪᱮᱫ ᱚᱞ ᱟᱠᱟᱱᱟ, ᱚᱱᱟ ᱵᱚᱱ ᱧᱮᱞᱟ᱾ ᱱᱚᱰᱮ ᱫᱚ ᱜᱩᱨᱩ ᱜᱚᱢᱠᱮ ᱫᱮᱠᱷᱟᱣ ᱟᱠᱟᱫᱼᱟ ᱡᱮ ᱱᱚᱰᱮ ᱫᱚ ᱢᱩ ᱟᱨ ᱜᱟᱹᱦᱞᱟᱹ ᱴᱩᱰᱟᱹᱜ ᱨᱮᱱᱟᱜ ᱵᱮᱵᱷᱟᱨ ᱢᱮᱱᱟᱜᱼᱟ᱾ ᱛᱤᱱᱟᱹᱜ ᱜᱟᱱ ᱚᱱᱠᱟ ᱟᱹᱲᱟᱹ ᱠᱚ ᱢᱮᱱᱟᱜᱼᱟ, ᱡᱟᱦᱟᱸ ᱠᱚᱨᱮ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱞᱟᱜᱟᱛ ᱟᱠᱟᱱᱟ᱾ ᱮᱛᱚᱦᱚᱵ ᱨᱮᱱᱟᱜ ᱯᱚᱫ ᱵᱚᱱ ᱯᱟᱲᱦᱟᱣᱟ᱾ ᱦᱟᱛᱚᱢᱮ ᱫᱟᱠᱟᱭᱮᱫ ᱠᱟᱱᱟ, ᱪᱩᱞᱦᱟᱹ ᱨᱮ ᱥᱮᱸᱜᱮᱞ ᱮ ᱡᱩᱞ ᱟᱠᱟᱫᱼᱟ, ᱚᱱᱟ ᱪᱮᱛᱟᱱ ᱨᱮ ᱴᱩᱠᱩᱡ ᱮ ᱪᱚᱸᱫᱟ ᱟᱠᱟᱫᱼᱟ, ᱴᱩᱠᱩᱡ ᱨᱮᱫᱚ ᱫᱟᱜ ᱮ ᱮᱢ ᱟᱠᱟᱫᱼᱟ, ᱚᱱᱟ ᱨᱮ ᱪᱟᱣᱞᱮ ᱠᱷᱟᱫᱽᱞᱮ ᱟᱠᱟᱫᱼᱟ᱾ ᱚᱱᱟ ᱞᱟᱛᱟᱨ ᱨᱮᱱᱟᱜ ᱯᱚᱫ ᱵᱚᱱ ᱧᱮᱞᱟ᱾ ᱫᱟᱜ ᱟᱨ ᱪᱟᱣᱞᱮ ᱦᱮᱰᱮᱡᱚᱜ ᱠᱟᱱᱟ, ᱦᱟᱛᱚᱢ ᱚᱱᱟ ᱠᱚᱭ ᱜᱷᱟᱱᱴᱟᱭᱮᱫ ᱠᱟᱱᱟ, ᱪᱟᱣᱞᱮ ᱦᱚᱸ ᱟᱫᱚ ᱦᱮᱰᱮᱡᱚᱜ ᱠᱟᱱᱟ, ᱯᱩᱸᱰ ᱜᱮ, ᱞᱟᱹᱵᱤᱫ ᱜᱮ ᱟᱨ ᱞᱩᱴᱠᱩᱢ ᱜᱮ᱾ ᱦᱟᱛᱚᱢ ᱫᱟᱠᱟᱭ ᱟᱬᱜᱚᱭ ᱞᱟᱹᱜᱤᱫ, ᱵᱟᱝ ᱫᱚ ᱱᱟᱦᱟᱜ ᱮ ᱟᱹᱬᱤᱡ, ᱵᱟᱝ ᱫᱚ ᱱᱟᱦᱟᱜ ᱮ ᱢᱟᱹᱰᱤ᱾ ᱦᱟᱛᱚᱢ ᱟᱞᱚᱢ ᱟᱹᱬᱤᱡᱟ, ᱢᱟᱹᱰᱤ ᱢᱮ ᱵᱟᱲᱮ, ᱞᱚᱞᱚ ᱫᱟᱜ ᱛᱚᱣᱟ ᱞᱮᱠᱟ ᱥᱤᱵᱤᱞᱟ᱾ ᱤᱱᱟᱹ ᱞᱟᱛᱟᱨ ᱨᱮ ᱚᱞ ᱟᱠᱟᱱᱟ, ᱥᱤᱢ ᱥᱟᱺᱰᱤ ᱦᱩᱲᱩ ᱵᱟᱺᱫᱤ ᱥᱟᱺᱜᱤᱧ ᱫᱤᱥᱚᱢ᱾ ᱟᱨ ᱱᱚᱰᱮ ᱠᱟᱹᱴᱤᱡ ᱢᱟᱪᱷᱟ ᱚᱞ ᱛᱮ ᱚᱞ ᱟᱠᱟᱱᱟ, ᱚᱱᱟ ᱫᱚ ᱦᱩᱭᱩᱜ ᱠᱟᱱᱟ, ᱵᱟᱺᱰᱤ ᱛᱩᱭᱩᱭ ᱵᱚᱞᱚ ᱞᱮᱱ ᱥᱤᱢ ᱠᱚᱪᱟ ᱛᱮ, ᱥᱤᱢ ᱥᱟᱺᱰᱤ ᱩᱱᱤ ᱯᱷᱟᱸᱫᱟ ᱜᱚᱫ ᱠᱟᱫᱮ, ᱵᱟᱺᱰᱤ ᱛᱩᱭᱩᱭ ᱧᱤᱨ ᱛᱟᱵ ᱮᱱ ᱞᱚᱭᱚᱝ ᱴᱟᱺᱰᱤ ᱛᱮ, ᱥᱤᱢ ᱥᱟᱺᱰᱤ ᱮᱫᱨᱮ ᱛᱮᱭ ᱠᱩᱲᱠᱩᱪᱩᱫ ᱠᱮᱫ᱾ ᱱᱚᱜᱼᱚᱭ ᱱᱚᱝᱠᱟ᱾ ᱱᱚᱣᱟ ᱠᱚᱫᱚ ᱠᱟᱹᱴᱤᱡ ᱜᱤᱫᱽᱨᱟᱹ ᱠᱚ ᱞᱟᱹᱜᱤᱫ ᱠᱟᱱᱟ, ᱡᱟᱦᱟᱸᱭ ᱠᱚ ᱯᱟᱲᱦᱟᱣ ᱨᱮ ᱥᱮ ᱟᱸᱡᱚᱢ ᱨᱮ ᱨᱟᱹᱥᱠᱟᱹ ᱠᱚ ᱵᱩᱡᱷᱟᱹᱣᱟ᱾ ᱤᱱᱟᱹ ᱛᱟᱭᱚᱢ 22 ᱥᱟᱦᱴᱟ ᱨᱮᱵᱚᱱ ᱧᱮᱞᱟ᱾ ᱱᱚᱣᱟ ᱨᱮᱫᱚ ᱚᱞ ᱟᱠᱟᱱᱟ, ᱠᱟᱹᱨᱩ ᱥᱤᱭᱳᱜ ᱮ ᱥᱮᱱᱚᱜ ᱠᱟᱱᱟ, ᱱᱟᱦᱮᱞ ᱮ ᱜᱚᱜ ᱟᱠᱟᱫᱼᱟ, ᱰᱟᱝᱨᱟ ᱫᱚᱭ ᱞᱟᱜᱟ ᱟᱠᱟᱫ ᱠᱤᱱᱟ, ᱛᱟᱨᱮᱱ ᱨᱮ ᱟᱨᱟᱬ ᱟᱠᱟᱣᱟᱫ ᱠᱤᱱᱟ, ᱟᱨᱟᱬ ᱨᱮ ᱡᱚᱛᱮ ᱢᱮᱱᱟᱜᱼᱟ, ᱚᱱᱟᱛᱮ ᱦᱚᱴᱚᱜ ᱨᱮᱭ ᱛᱚᱞ ᱟᱠᱟᱫ ᱠᱤᱱᱟ᱾ ᱚᱱᱟ ᱞᱟᱛᱟᱨ ᱨᱮ ᱡᱟᱦᱟᱸ ᱠᱟᱹᱴᱤᱡ ᱢᱟᱪᱷᱟ ᱛᱮ ᱚᱞ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ, ᱚᱠᱟ ᱵᱟᱹᱫᱽ ᱪᱚᱠᱚ ᱥᱮᱱᱚᱜ ᱠᱟᱱᱟ, ᱚᱸᱰᱮ ᱱᱟᱦᱟᱜ ᱠᱚ ᱥᱮᱴᱮᱨᱚᱜᱼᱟ᱾ ᱟᱨ ᱚᱱᱟ ᱞᱟᱛᱟᱨ ᱨᱮᱱᱟᱜ ᱯᱚᱫ ᱨᱮ ᱚᱞ ᱟᱠᱟᱱᱟ, ᱠᱟᱹᱨᱩ ᱫᱚ ᱟᱫᱚ ᱱᱟᱦᱮᱞ ᱮ ᱡᱚᱲᱟᱣᱟ, ᱟᱨᱟᱬ ᱨᱮ ᱱᱟᱜᱽᱞᱮ ᱢᱮᱱᱟᱜᱼᱟ, ᱚᱱᱟᱛᱮ ᱱᱟᱦᱟᱜ ᱤᱥᱤᱭ ᱯᱟᱹᱥᱤᱭᱟ, ᱟᱫᱚ ᱠᱟᱬᱵᱟᱭ ᱥᱟᱵ ᱜᱚᱫᱟ ᱟᱨ ᱮ ᱢᱮᱱ ᱜᱚᱫᱟ, ᱦᱤᱨ ᱦᱤᱨ᱾ ᱰᱟᱝᱨᱟ ᱫᱚᱠᱤᱱ ᱛᱟᱲᱟᱢ ᱜᱚᱫᱟ, ᱱᱟᱦᱮᱞ ᱫᱚ ᱥᱤ ᱤᱫᱤᱜᱼᱟ᱾ ᱟᱨ ᱚᱱᱟ ᱞᱟᱛᱟᱨ ᱨᱮᱵᱚᱱ ᱧᱮᱞᱟ ᱯᱷᱟᱨᱠᱟ ᱨᱮᱱᱟᱜ ᱜᱟᱵᱟᱱ ᱥᱮ ᱯᱷᱟᱨᱠᱟ ᱨᱮᱱᱟᱜ ᱵᱮᱵᱷᱟᱨ ᱚᱠᱟ ᱞᱮᱠᱟ ᱟᱹᱲᱟᱹ ᱨᱮ ᱵᱮᱵᱷᱟᱨ ᱟᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱢᱟᱨᱟᱝ ᱢᱟᱨᱟᱝ ᱚᱞ ᱛᱮ ᱚᱞ ᱟᱠᱟᱱᱟ, ᱚᱱᱟ ᱫᱚ ᱦᱩᱭᱩᱜ ᱠᱟᱱᱟ ᱱᱚᱜᱼᱚᱭ᱾ ᱱᱚᱜ, ᱤᱱᱟᱹ ᱛᱟᱭᱚᱢ ᱯᱷᱟᱨᱠᱟ, ᱤᱱᱟᱹ ᱛᱟᱭᱚᱢ ᱚᱭ, ᱱᱚᱜᱼᱚᱭ᱾ ᱟᱨ ᱤᱱᱟᱹ ᱛᱟᱭᱚᱢᱟᱜ ᱢᱮᱱᱟᱜᱼᱟ ᱜᱚᱫ ᱟᱜ, ᱜᱚᱫ ᱯᱷᱟᱨᱠᱟ ᱟᱜ, ᱜᱚᱫ ᱟᱜ᱾ ᱤᱱᱟᱹ ᱛᱟᱭᱚᱢ ᱢᱮᱱᱟᱜᱼᱟ ᱩᱵ ᱟᱜ, ᱩᱵ ᱯᱷᱟᱨᱠᱟ ᱟᱜ, ᱩᱵ ᱟᱜ᱾ ᱟᱨ ᱚᱱᱟ ᱠᱷᱚᱱ ᱞᱟᱛᱟᱨ ᱨᱮ ᱡᱟᱦᱟᱸ ᱢᱤᱫᱴᱟᱝ ᱚᱱᱚᱬᱦᱮ ᱞᱮᱠᱟ ᱚᱞ ᱟᱠᱟᱱᱟ, ᱚᱱᱟ ᱫᱚ ᱦᱩᱭᱩᱜ ᱠᱟᱱᱟ, ᱱᱚᱰᱮ ᱢᱮᱱᱟᱜᱼᱟ ᱡᱮ, ᱦᱚᱸ, ᱧᱟᱢ ᱟᱠᱟᱣᱟᱱᱟᱹᱧ᱾ ᱱᱩᱜᱼᱩᱭ ᱱᱚᱰᱮ ᱢᱤᱫᱴᱟᱝ ᱢᱟᱨᱟᱝ ᱤᱪᱟᱹᱜ ᱦᱟᱹᱠᱩ᱾ ᱦᱮᱸ, ᱜᱚᱡᱤᱡ ᱠᱟᱱᱟᱭ᱾ ᱥᱮᱭᱟ ᱜᱮᱭ ᱥᱚ ᱠᱟᱱᱟ, ᱱᱩᱭ ᱫᱩᱧ ᱵᱟᱝ ᱟᱭᱟ᱾ ᱜᱚᱡ ᱥᱮᱭᱟ ᱠᱚᱫᱚ ᱪᱮᱫ ᱮᱢ ᱡᱚᱢ ᱠᱚᱣᱟ, ᱞᱟᱡ ᱜᱮ ᱦᱟᱹᱥᱩᱣᱟ᱾ ᱱᱚᱜᱼᱚ ᱱᱚᱝᱠᱟ ᱚᱞ ᱟᱠᱟᱱᱟ᱾ ᱤᱱᱟᱹ ᱛᱟᱭᱚᱢ 23 ᱥᱟᱦᱴᱟ ᱨᱮᱵᱚᱱ ᱧᱮᱞᱟ, ᱱᱚᱰᱮ ᱫᱚ ᱟᱹᱰᱤ ᱱᱟᱯᱟᱭ ᱠᱟᱛᱷᱟ ᱚᱞ ᱟᱠᱟᱱᱟ᱾ ᱟᱨ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ, ᱢᱤᱫ ᱠᱟᱹᱦᱱᱤ ᱞᱮᱠᱟ ᱚᱞ ᱟᱠᱟᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱟᱵᱚ ᱟᱹᱛᱩ᱾ ᱟᱵᱚ ᱟᱹᱛᱩ ᱟᱹᱰᱤ ᱡᱩᱛᱟ ᱫᱤᱲᱦᱟᱹ ᱪᱮᱛᱟᱱ ᱨᱮ ᱢᱮᱱᱟᱜᱼᱟ᱾ ᱠᱩᱞᱦᱤ ᱦᱚᱸ ᱥᱚᱡᱷᱮ ᱜᱮᱭᱟ᱾ ᱠᱩᱞᱦᱤ ᱦᱟᱱᱟ ᱥᱟᱦᱟ ᱱᱟᱣᱟ ᱥᱟᱦᱟ ᱚᱲᱟᱜ ᱠᱚ ᱢᱮᱱᱟᱜᱼᱟ ᱡᱩᱛ ᱜᱮ᱾ ᱠᱩᱞᱦᱤ ᱢᱩᱪᱟᱹᱫ ᱨᱮ ᱤᱥᱠᱩᱞ ᱢᱮᱱᱟᱜᱼᱟ᱾ ᱤᱥᱠᱩᱞ ᱯᱟᱨᱚᱢ ᱨᱮ ᱴᱟᱺᱰᱤ ᱢᱮᱱᱟᱜᱼᱟ᱾ ᱴᱟᱺᱰᱤ ᱯᱟᱨᱚᱢ ᱨᱮ ᱵᱟᱹᱫᱽ ᱢᱮᱱᱟᱜᱼᱟ᱾ ᱜᱟᱰᱟ ᱟᱲᱮ ᱨᱮ ᱵᱤᱨ ᱢᱮᱱᱟᱜᱼᱟ᱾ ᱟᱨ ᱞᱟᱛᱟᱨ ᱩᱛᱟᱹᱨ ᱨᱮᱱᱟᱜ ᱯᱚᱫ ᱵᱚ ᱧᱮᱞᱟ, ᱱᱚᱣᱟ ᱫᱚ ᱦᱩᱭᱩᱜ ᱠᱟᱱᱟ, ᱟᱹᱛᱩ ᱨᱮᱫᱚ ᱵᱚ ᱛᱟᱦᱮᱱ ᱠᱟᱱᱟ, ᱠᱩᱞᱦᱤ ᱨᱮᱫᱚ ᱵᱚ ᱛᱟᱲᱟᱢᱮᱫᱼᱟ ᱟᱨ ᱵᱚ ᱩᱱᱩᱢ ᱮᱱᱮᱡ ᱠᱟᱱᱟ᱾ ᱤᱥᱠᱩᱞ ᱨᱮᱫᱚ ᱵᱚ ᱚᱞᱚᱜ ᱠᱟᱱᱟ, ᱴᱟᱺᱰᱤ ᱨᱮᱫᱚ ᱵᱚ ᱜᱩᱯᱤ ᱠᱟᱱᱟ, ᱵᱟᱹᱫᱽ ᱨᱮᱫᱚ ᱵᱚ ᱠᱟᱹᱢᱤ ᱠᱟᱱᱟ, ᱜᱟᱰᱟ ᱨᱮᱫᱚ ᱵᱚ ᱩᱢ ᱠᱟᱱᱟ ᱟᱨ ᱫᱟᱜ ᱵᱚ ᱞᱩ ᱮᱫᱟ, ᱦᱟᱹᱠᱩ ᱦᱚᱸᱵᱚ ᱜᱚᱡᱮᱫ ᱠᱚᱣᱟ᱾ ᱵᱤᱨ ᱨᱮᱫᱚ ᱥᱟᱠᱟᱢ ᱵᱚ ᱦᱮᱡ ᱮᱫᱟ ᱟᱨ ᱪᱮᱬᱮ ᱠᱚᱵᱚ ᱥᱟᱸᱜᱟᱨᱮᱫ ᱠᱚᱣᱟ᱾ ᱟᱵᱚ ᱟᱹᱛᱩ ᱟᱹᱰᱤ ᱨᱟᱹᱥᱠᱟᱹ ᱟᱱᱟᱜ᱾ ᱤᱱᱟᱹ ᱛᱟᱭᱚᱢ ᱚᱞ ᱪᱮᱢᱮᱫ ᱨᱮᱱᱟᱜ ᱢᱩᱪᱟᱹᱫ ᱩᱛᱟᱹᱨ ᱥᱟᱦᱴᱟ ᱥᱮ 24 ᱥᱟᱦᱴᱟ ᱵᱚᱱ ᱧᱮᱞᱟ᱾ ᱚᱸᱰᱮ ᱫᱚ ᱚᱞ ᱟᱠᱟᱱᱟ ᱚᱱᱚᱬᱦᱮ ᱞᱮᱠᱟᱛᱮ, ᱚᱱᱟ ᱫᱚ ᱦᱩᱭᱩᱜ ᱠᱟᱱᱟ ᱦᱟᱱᱮ ᱧᱮᱞᱚᱜ ᱠᱟᱱ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚ ᱥᱟᱺᱜᱤᱧ ᱟᱠᱟᱱ, ᱞᱤᱞ ᱜᱮ ᱧᱮᱞᱚᱜ ᱠᱟᱱ᱾ ᱥᱤᱧ ᱵᱚᱸᱜᱟ ᱢᱮᱱᱟᱭ, ᱪᱟᱸᱫᱚ ᱦᱚᱸ ᱢᱮᱱᱟᱭ, ᱤᱯᱤᱞ ᱮᱸᱜᱮᱞ ᱢᱮᱱᱟᱜ ᱠᱚ, ᱦᱚᱭ ᱨᱤᱢᱤᱞ ᱠᱚ ᱢᱮᱱᱟᱜ᱾ ᱱᱚᱜᱼᱚᱭ ᱱᱚᱝᱠᱟ ᱱᱚᱣᱟ ᱚᱞ ᱪᱮᱢᱮᱫ ᱯᱩᱛᱷᱤ ᱦᱚᱸ ᱛᱮᱦᱮᱧᱤᱧ ᱯᱟᱲᱦᱟᱣ ᱯᱩᱨᱟᱹᱣᱟᱫ ᱵᱚᱱᱟ᱾ ᱟᱨ ᱱᱚᱰᱮ ᱠᱷᱚᱱ ᱟᱯᱮ ᱡᱟᱦᱟᱸᱭ ᱠᱚᱜᱮ ᱯᱮ ᱯᱟᱲᱦᱟᱜ ᱠᱟᱱᱟ ᱯᱮ, ᱪᱮᱫᱚᱜ ᱠᱟᱱᱟ ᱯᱮ, ᱟᱹᱰᱤ ᱱᱟᱯᱟᱭ ᱚᱞ ᱟᱠᱟᱱᱟ, ᱟᱹᱲᱟᱹ ᱠᱚ ᱜᱟᱵᱟᱱ, ᱟᱹᱭᱟᱹᱛ ᱠᱚ ᱜᱟᱵᱟᱱ, ᱡᱟᱦᱟᱸᱭ ᱠᱚ ᱮᱛᱚᱦᱚᱵ ᱠᱷᱚᱱ ᱵᱚ ᱪᱮᱫᱚᱜ ᱠᱟᱱᱟ, ᱩᱱᱠᱩ ᱠᱚᱫᱚ ᱱᱚᱰᱮ ᱠᱷᱚᱱ ᱵᱚᱱ ᱪᱮᱫᱚᱜ ᱠᱷᱟᱱ ᱫᱚ ᱟᱹᱰᱤ ᱱᱟᱯᱟᱭ ᱥᱟᱺᱦᱤᱡ ᱵᱚᱱ ᱪᱮᱫ ᱫᱟᱲᱮᱭᱟᱜᱼᱟ᱾ ᱟᱨ ᱟᱹᱲᱟᱹ ᱜᱟᱵᱟᱱ ᱠᱚ ᱥᱮ ᱟᱹᱭᱟᱹᱛ ᱜᱟᱵᱟᱱ ᱠᱚ ᱵᱟᱵᱚᱱ ᱟᱫᱚᱜᱼᱟ᱾ ᱢᱟ ᱮᱱᱠᱷᱟᱱ ᱟᱫᱚ ᱵᱟᱹᱲᱛᱤ ᱵᱟᱹᱧ ᱞᱟᱹᱭᱮᱜᱼᱟ᱾ ᱟᱨ ᱢᱩᱪᱟᱹᱫ ᱨᱮ ᱱᱚᱣᱟ ᱦᱚᱸᱧ ᱞᱟᱹᱭ ᱛᱚᱨᱟᱭᱟ, ᱡᱩᱫᱤ ᱤᱧᱟᱹᱜ ᱵᱷᱤᱰᱤᱭᱳ ᱠᱚᱯᱮ ᱠᱩᱥᱤᱭᱟᱜ ᱠᱟᱱ ᱛᱟᱵᱚᱱᱟ, ᱮᱱᱠᱷᱟᱱ ᱫᱚ ᱥᱟᱵᱥᱠᱨᱟᱭᱤᱵ ᱠᱟᱜ ᱯᱮ ᱟᱨ ᱞᱟᱭᱤᱠ ᱟᱨ ᱠᱚᱢᱮᱱᱴ ᱛᱟᱨᱟ ᱫᱚ ᱟᱞᱚᱯᱮ ᱦᱤᱲᱤᱧ ᱛᱟᱵᱚᱱᱟ᱾ ᱡᱟᱦᱟᱸᱭ ᱠᱚᱯᱮ ᱧᱮᱞ ᱥᱟᱸᱜᱮ ᱠᱮᱫ ᱛᱟᱵᱚᱱᱟ, ᱟᱸᱡᱚᱢ ᱥᱟᱸᱜᱮ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾